ᱚᱱᱟ ᱡᱟᱦᱟᱸ ᱟᱯᱷᱨᱤᱠᱟᱭ ᱪᱟᱞᱟᱣ ᱞᱮᱱ ᱫᱚ, ᱚᱸᱰᱮ ᱟᱵᱚ ᱡᱟᱦᱟᱸᱭ ᱩᱱᱤ ᱯᱷᱮᱵᱟᱨᱮᱴ ᱛᱮᱸᱜᱮ ᱛᱮᱸᱜᱮ ᱱᱟᱦᱟᱜ ᱟᱵᱚ ᱥᱮᱨᱮᱧ ᱦᱚᱸ ᱵᱷᱟᱭᱨᱟᱞ ᱜᱮᱭᱟ ᱥᱟᱱᱛᱟᱞᱤ ᱨᱮ᱾ ᱛᱚ ᱩᱱᱤᱭᱟᱜ ᱜᱮ ᱱᱟᱦᱟᱜ ᱵᱞᱚᱜ ᱚᱸᱰᱮ ᱠᱷᱚᱱ ᱜᱮ ᱟᱡ ᱦᱚᱸ ᱡᱟᱹᱥᱛᱤ ᱵᱷᱟᱭᱨᱟᱞ ᱟᱠᱟᱱᱟᱭ, ᱛᱚ ᱚᱱᱟ ᱜᱮ ᱱᱟᱦᱟᱜ ᱡᱟᱹᱥᱛᱤᱧ ᱠᱩᱥᱤ ଏମିତି ହିଁ ସପୋର୍ଟ ରହୁ, ଆଉ ସପୋର୍ଟ ନହେଲେ କିଛି ହବନି। ଆମେ ପରସ୍ପରକୁ ସପୋର୍ଟ କରିବା। ᱦᱚᱲ ᱛᱮ ᱛᱮᱦᱮᱧ 1 ᱢᱤᱞᱤᱭᱚᱱ ᱥᱟᱵᱥᱠᱨᱟᱭᱤᱵ ᱵᱚ ᱯᱩᱨᱩᱱ ᱟᱠᱟᱫ ᱛᱟᱹᱠᱤᱱᱟ, ᱟᱨ ᱟᱹᱠᱤᱱᱟᱜ ᱯᱚᱨᱤᱥᱨᱚᱢ ᱵᱚᱞᱛᱮ ᱩᱱᱟᱹᱜ ᱡᱟᱦᱟᱸ ᱛᱤᱱᱟᱹᱜ ᱯᱮ ᱤᱭᱩᱴᱤᱭᱩᱵᱟᱨ ᱠᱟᱱ ᱛᱟᱵᱚᱱᱟ, ᱢᱟ ᱛᱚᱵᱮ ᱪᱷᱩᱴᱟᱹᱜ ᱢᱟᱵᱚᱱ ᱟᱨ ᱨᱮᱜᱩᱞᱟᱨ ᱵᱚ ᱠᱟᱹᱢᱤ ᱤᱫᱤ ᱢᱟ᱾ ᱠᱟᱹᱢᱤ ᱤᱫᱤ ᱢᱟ᱾ ᱟᱨ ᱛᱚᱵᱮ ᱢᱚᱱᱳᱡᱽ ᱫᱮ ᱦᱚᱸ ᱞᱚᱵᱚ ᱫᱟᱫᱟᱣᱟᱜ ᱵᱷᱤᱰᱤᱭᱳ ᱠᱚ ᱧᱮᱞᱟᱭ, ᱩᱱᱤᱜᱮ ᱤᱧ ᱜᱮ ᱞᱟᱹᱭ ᱟᱠᱟᱫᱮᱭᱟᱭ᱾ ᱛᱚ ᱞᱚᱵᱚ ᱫᱟᱫᱟ ᱦᱚᱸ ᱩᱱᱤᱭᱟᱜ, ᱢᱟᱱᱮ ᱞᱚᱵᱚ ᱫᱟᱫᱟᱣᱟᱜ ᱵᱷᱤᱰᱤᱭᱳ ᱩᱱᱤ ᱦᱚᱸ ᱧᱮᱞᱟᱭ᱾ ᱫᱟᱫᱟ, ᱠᱚᱝᱜᱨᱟᱪᱩᱞᱮᱥᱚᱱ᱾ Thank you so much ᱫᱟᱫᱟ, ᱟᱹᱰᱤ ᱟᱹᱰᱤ ᱥᱟᱨᱦᱟᱣ᱾ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱵᱟᱨᱤᱯᱚᱫᱟ ᱵᱚ ᱦᱮᱡ ᱟᱠᱟᱱᱟ ᱟᱨ ᱱᱚᱰᱮ ᱫᱚ ᱱᱟᱦᱟᱜ ᱛᱟᱵᱚᱱ ᱟᱹᱰᱤ ᱤᱱᱴᱟᱨᱮᱥᱴᱤᱝ ᱯᱨᱳᱜᱨᱟᱢ ᱱᱤᱛᱚᱜ ᱱᱟᱜ ᱢᱮᱱᱟᱜᱼᱟ᱾ ᱟᱵᱚᱭᱤᱡ ᱡᱟᱦᱟᱸ ᱤᱱᱴᱟᱨᱱᱮᱥᱱᱟᱞ ᱵᱞᱚᱜᱟᱨ ᱟᱹᱰᱤ ᱛᱮᱫ ᱜᱮ ᱛᱟᱵᱚᱱᱮ ᱯᱷᱮᱢᱟᱥ ᱟᱠᱟᱱᱟ, ᱩᱱᱤ ᱫᱚ ᱱᱟᱦᱟᱜ ᱡᱟᱦᱟᱸᱭ ᱫᱚᱭ ᱵᱟᱝ ᱠᱟᱱᱟ, ᱟᱵᱚ ᱥᱟᱶᱛᱟ ᱨᱤᱱᱤᱡ ᱦᱚᱲ ᱵᱞᱚᱜᱟᱨ ᱞᱚᱵᱚ ᱦᱟᱸᱥᱫᱟᱜ ᱫᱟᱫᱟ ᱛᱟᱹᱠᱤᱱ ᱱᱟᱦᱟᱜ᱾ ᱛᱚ ᱩᱱᱠᱤᱱᱟᱜ ᱜᱮ ᱱᱟᱦᱟᱜ ᱤᱭᱩᱴᱩᱵᱽ ᱪᱮᱱᱮᱞ ᱢᱮᱱᱟᱜᱼᱟ ᱵᱟᱨᱭᱟ, ᱢᱤᱫᱴᱟᱝ ᱫᱚ ᱵᱞᱚᱜᱟᱨ ᱞᱚᱵᱚ ᱦᱟᱸᱥᱫᱟᱜ ᱧᱩᱛᱩᱢ ᱛᱮ ᱟᱨ ᱢᱤᱫᱴᱟᱝ ᱫᱚ ᱱᱟᱦᱟᱜ ᱛᱟᱵᱚᱱ ᱢᱩ ᱴᱨᱟᱵᱷᱮᱞᱟᱨ᱾ ᱛᱚ ᱚᱱᱟ ᱢᱩ ᱴᱨᱟᱵᱷᱮᱞᱟᱨ ᱤᱭᱩᱴᱩᱵᱽ ᱪᱮᱱᱮᱞ ᱨᱮᱜᱮ ᱱᱟᱦᱟᱜ ᱛᱟᱵᱚᱱ 1 ᱢᱤᱞᱤᱭᱚᱱ ᱥᱟᱵᱥᱠᱨᱟᱭᱵᱟᱨ ᱱᱟᱦᱟᱜ ᱮ ᱠᱚᱢᱯᱞᱤᱴ ᱟᱠᱟᱫ ᱠᱚᱣᱟ᱾ ᱟᱵᱚ ᱫᱤᱥᱚᱢ ᱥᱩᱢᱩᱝ ᱫᱚ ᱱᱟᱦᱟᱜ ᱵᱟᱝᱟ, ᱟᱵᱚ ᱫᱤᱥᱚᱢ ᱠᱷᱚᱱ ᱵᱟᱨᱦᱮ ᱡᱟᱦᱟᱸ ᱟᱣᱩᱴ ᱚᱯᱷ ᱠᱟᱱᱴᱨᱤ ᱟᱹᱰᱤ ᱡᱟᱭᱜᱟ ᱨᱮ ᱱᱟᱦᱟᱜ ᱠᱤᱱ ᱥᱮᱱ ᱟᱠᱟᱱᱟ᱾ ᱛᱚ ᱴᱷᱤᱠ ᱜᱮᱭᱟ, ᱚᱱᱟ ᱜᱮ ᱱᱟᱦᱟᱜ ᱛᱮᱦᱮᱧ ᱱᱟᱦᱟᱜ ᱠᱤᱱ ᱢᱟᱱᱟᱣᱟ ᱟᱨ ᱵᱟᱝ ᱱᱟᱦᱟᱜ ᱥᱮᱞᱤᱵᱨᱮᱥᱚᱱ ᱱᱟᱦᱟᱜ ᱛᱮᱦᱮᱧ ᱱᱟᱦᱟᱜ ᱢᱟᱱᱟᱣ ᱦᱩᱭ ᱥᱟᱹᱛ ᱦᱩᱭᱩᱜᱼᱟ᱾ ᱛᱚ ᱟᱵᱚ ᱦᱚᱸ ᱱᱚᱜᱼᱚ ᱱᱚᱝᱠᱟ ᱱᱟᱦᱟᱜ ᱟᱹᱰᱤ ᱞᱮᱴ ᱞᱮᱴ ᱜᱮ ᱱᱟᱦᱟᱜ ᱵᱚ ᱥᱮᱴᱮᱨ ᱟᱠᱟᱱᱟ ᱛᱟᱵᱚᱱ᱾ ᱟᱨ ᱱᱤᱛᱚᱜ ᱴᱟᱭᱤᱢ ᱥᱟᱰᱮ ᱠᱟᱱᱟ 12:30᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱚᱠᱟ ᱞᱮᱠᱟ ᱦᱩᱭ ᱥᱟᱹᱛᱚᱜ ᱠᱟᱱᱟ ᱱᱟᱦᱟᱜ ᱚᱱᱟ ᱥᱮᱞᱤᱵᱨᱮᱥᱚᱱ ᱠᱚ ᱟᱨ ᱛᱤᱱᱟᱹᱜ ᱜᱟᱱ ᱟᱡ ᱨᱤᱱ ᱥᱟᱵᱥᱠᱨᱟᱭᱵᱟᱨ ᱠᱚ, ᱯᱷᱚᱞᱳᱣᱟᱨ ᱠᱚ ᱟᱨ ᱵᱟᱝ ᱱᱟᱦᱟᱜ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱠᱚᱣᱟ ᱯᱷᱮᱱ ᱠᱚ ᱛᱟᱭ, ᱛᱤᱱᱟᱹᱜ ᱱᱟᱦᱟᱜ ᱠᱚ ᱦᱮᱡ ᱟᱠᱟᱱᱟ ᱟᱨ ᱪᱮᱫ ᱞᱮᱠᱟ ᱱᱟᱦᱟᱜ ᱥᱮᱞᱤᱵᱨᱮᱥᱚᱱ ᱠᱚ ᱦᱩᱭᱩᱜ ᱠᱟᱱᱟ, ᱚᱱᱟ ᱠᱚᱜᱮ ᱱᱟᱦᱟᱜ ᱵᱚ ᱧᱮᱞᱟ ᱛᱮᱦᱮᱧᱟᱜ ᱵᱷᱤᱰᱤᱭᱳ ᱨᱮᱫᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱱᱚᱜᱼᱚ ᱱᱚᱝᱠᱟ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ᱾ ᱱᱚᱰᱮ ᱱᱟᱦᱟᱜ ᱯᱮ ᱧᱮᱞ ᱫᱟᱲᱮᱭᱟᱜ ᱠᱟᱱᱟ ᱢᱩ ᱴᱨᱟᱵᱷᱮᱞᱟᱨ ᱱᱟᱦᱟᱜ, ᱢᱟᱱᱮ ᱱᱟᱦᱟᱜ ᱛᱟᱵᱚᱱ ᱢᱮᱱ ᱜᱮᱴ ᱠᱟᱱᱟ ᱛᱟᱵᱚᱱ ᱢᱩ ᱴᱨᱟᱵᱷᱮᱞᱟᱨ, ᱡᱟᱦᱟᱱᱟᱜ ᱱᱩᱠᱤᱱ ᱞᱚᱵᱚ ᱦᱟᱸᱥᱫᱟ ᱫᱟᱫᱟ ᱛᱟᱹᱠᱤᱱ ᱱᱟᱦᱟᱜ ᱛᱟᱵᱚᱱ ᱛᱚ 1 ᱢᱤᱞᱤᱭᱚᱱ ᱥᱟᱵᱥᱠᱨᱟᱭᱵᱟᱨ ᱱᱟᱦᱟᱜ ᱠᱤᱱ ᱠᱚᱢᱯᱞᱤᱴ ᱟᱠᱟᱫ ᱠᱚᱣᱟ᱾ ᱛᱚ ᱚᱱᱟ ᱜᱮ ᱱᱟᱦᱟᱜ ᱱᱚᱰᱮ ᱱᱟᱦᱟᱜ ᱢᱟᱱᱟᱣ ᱥᱟᱛ ᱦᱩᱭᱩᱜᱼᱟ ᱱᱟᱦᱟᱜ ᱱᱚᱣᱟ ᱱᱚᱰᱮ ᱡᱟᱦᱟᱸ ᱢᱮᱱᱟᱜᱼᱟ ᱥᱢᱨᱩᱛᱤ ᱵᱷᱚᱵᱚᱱ, ᱥᱚᱦᱤᱫ ᱥᱢᱨᱩᱛᱤ ᱵᱷᱚᱵᱚᱱ ᱵᱟᱨᱤᱯᱚᱫᱟ ᱨᱮ᱾ ᱛᱚ ᱴᱷᱤᱠ ᱜᱮᱭᱟ, ᱚᱱᱠᱟ ᱫᱚ ᱱᱟᱦᱟᱜ ᱛᱟᱵᱚᱱ ᱱᱚᱣᱟ ᱫᱚ ᱵᱚᱥ ᱥᱴᱮᱱᱰ ᱠᱷᱚᱱ ᱱᱟᱦᱟᱜ ᱥᱩᱨ ᱜᱮᱭᱟ, ᱡᱟᱹᱥᱛᱤ ᱫᱚ ᱱᱟᱦᱟᱜ ᱵᱟᱭ ᱡᱤᱞᱤᱧᱟ ᱛᱟᱵᱚᱱ ᱱᱚᱜᱼᱚ ᱱᱚᱛᱮ ᱨᱮᱜᱮ ᱱᱟᱦᱟᱜ᱾ ᱛᱚ ᱴᱷᱤᱠ ᱜᱮᱭᱟ, ᱛᱚ ᱫᱚ ᱚᱱᱟ ᱵᱷᱤᱛᱤᱨ ᱥᱮᱫ ᱜᱮ ᱱᱟᱦᱟᱜ ᱵᱚ ᱵᱚᱞᱚ ᱩᱛᱟᱹᱨᱚᱜᱼᱟ᱾ ᱪᱮᱛᱟᱱ ᱠᱷᱚᱱ ᱞᱟᱛᱟᱨ᱾ ᱡᱚᱛᱚ ᱦᱚᱲᱟᱜ ᱜᱮ ᱛᱮᱦᱮᱧ ᱦᱟᱞᱚᱛ ᱱᱚᱝᱠᱟ ᱠᱟᱱᱟ᱾ ᱞᱚᱵᱚ ᱫᱚ ᱪᱮᱫ ᱛᱚ ᱱᱚᱜᱼᱚᱭ ᱱᱚᱝᱠᱟ ᱱᱟᱦᱟᱜ ᱛᱟᱵᱚᱱ ᱱᱚᱣᱟ ᱱᱟᱦᱟᱜ ᱯᱮ ᱧᱮᱞ ᱫᱟᱲᱮᱭᱟᱜ ᱠᱟᱱᱟ, ᱡᱟᱦᱟᱸ ᱱᱚᱰᱮ ᱢᱮᱱᱟᱜᱼᱟ ᱢᱩ ᱴᱨᱟᱵᱷᱮᱞᱟᱨ ᱤᱱ, ᱢᱟᱱᱮ ᱛᱟᱵᱚᱱ ᱡᱟᱦᱟᱸ ᱛᱤᱱᱟᱹᱜ ᱫᱤᱥᱚᱢ ᱜᱮ ᱱᱟᱦᱟᱜ ᱟᱡ ᱮ ᱴᱨᱟᱵᱷᱮᱞ ᱟᱠᱟᱫᱼᱟ, ᱟᱵᱚ ᱵᱷᱟᱨᱚᱛ ᱪᱷᱟᱰᱟ ᱠᱟᱛᱮ ᱱᱟᱦᱟᱜ ᱛᱟᱵᱚᱱ ᱴᱳᱴᱟᱞ 19ᱴᱤ ᱫᱤᱥᱚᱢ ᱱᱟᱦᱟᱜ ᱢᱮᱱᱟᱜᱼᱟ᱾ ᱠᱮᱱᱤᱭᱟ ᱠᱷᱚᱱ ᱮᱛᱚᱦᱚᱵ ᱠᱟᱛᱮ ᱵᱟᱝᱞᱟᱫᱮᱥ, ᱨᱩᱥᱤᱭᱟ, ᱨᱟᱣᱟᱱᱰᱟ, ᱟᱭᱢᱟ ᱞᱮᱠᱟᱱ᱾ ᱛᱚ ᱚᱱᱟ ᱵᱷᱤᱛᱤᱨ ᱠᱷᱚᱱ ᱡᱟᱦᱟᱸ ᱱᱟᱦᱟᱜ ᱛᱟᱵᱚᱱ ᱢᱮᱱᱟᱜᱼᱟ, ᱟᱵᱚ ᱥᱟᱱᱛᱟᱲᱟᱜ ᱡᱟᱦᱟᱸ ᱤᱭᱩᱴᱩᱵᱽ ᱪᱮᱱᱮᱞ ᱛᱟᱭ ᱢᱮᱱᱟᱜᱼᱟ, ᱵᱞᱚᱜᱟᱨ ᱞᱚᱵᱚ ᱦᱟᱸᱥᱫᱟ, ᱚᱱᱟ ᱨᱮᱫᱚ ᱱᱟᱦᱟᱜ ᱛᱟᱵᱚᱱ ᱡᱚᱛᱚ ᱠᱷᱚᱱ ᱵᱷᱤᱭᱩ ᱦᱮᱡ ᱟᱠᱟᱱᱟ ᱩᱜᱟᱱᱰᱟ, ᱡᱟᱦᱟᱸ ᱱᱟᱦᱟᱜ ᱛᱟᱵᱚᱱ ᱴᱮᱸᱜᱮ ᱴᱮᱸᱜᱮ ᱥᱟᱞᱟᱜ ᱱᱟᱦᱟᱜ ᱵᱷᱤᱰᱤᱭᱳ ᱱᱟᱦᱟᱜ ᱠᱤᱱ ᱵᱮᱱᱟᱣ ᱟᱠᱟᱫ ᱛᱟᱵᱚᱱ, ᱵᱞᱚᱜ ᱵᱷᱤᱰᱤᱭᱳ, ᱚᱱᱟ ᱨᱮᱱᱟᱜ ᱛᱟᱵᱚᱱ ᱡᱚᱛᱚ ᱠᱷᱚᱱ ᱵᱷᱤᱭᱩ ᱱᱟᱦᱟᱜ ᱦᱮᱡ ᱟᱠᱟᱱᱟ᱾ ᱚᱱᱟ ᱯᱚᱨᱮ ᱡᱟᱦᱟᱸ ᱩᱰᱤᱭᱟ ᱢᱮᱱᱟᱜᱼᱟ, ᱢᱩ ᱴᱨᱟᱵᱷᱮᱞᱟᱨ, ᱚᱱᱟ ᱨᱮᱫᱚ ᱱᱟᱦᱟᱜ ᱛᱟᱵᱚᱱ ᱡᱟᱦᱟᱸ ᱭᱩ ᱟᱭ ᱱᱟᱦᱟᱜ ᱮ ᱥᱮᱱ ᱞᱮᱱᱟ ᱛᱟᱵᱚᱱ, ᱡᱟᱦᱟᱸ ᱚᱱᱟ ᱡᱟᱢ ᱡᱟᱢ, ᱩᱱᱤ ᱡᱟᱦᱟᱸ ᱚᱱᱟ ᱤᱞᱮᱠᱴᱨᱚᱱᱤᱠᱥ ᱢᱮᱱᱟᱜ, ᱚᱱᱟ ᱢᱳᱵᱟᱭᱤᱞ ᱤᱫᱤ ᱠᱟᱛᱮ ᱛᱟᱵᱚᱱ, ᱛᱚ ᱚᱱᱟ ᱨᱮᱱᱟᱜ ᱛᱟᱵᱚᱱ ᱡᱟᱹᱥᱛᱤ ᱵᱷᱤᱭᱩ ᱦᱮᱡ ᱟᱠᱟᱱᱟ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱪᱮᱫ ᱞᱮᱠᱟ ᱦᱩᱭ ᱥᱟᱹᱛᱚᱜ ᱠᱟᱱᱟ ᱥᱮᱞᱤᱵᱨᱮᱥᱚᱱ᱾ ᱴᱷᱤᱠ᱾ ᱱᱚᱜᱼᱚ ᱱᱚᱝᱠᱟ ᱱᱟᱦᱟᱜ ᱛᱟᱵᱚᱱ ᱯᱩᱨᱟᱹᱯᱩᱨᱤ ᱱᱤᱛᱚᱜ ᱫᱚ ᱱᱟᱦᱟᱜ ᱱᱚᱰᱮ ᱱᱟᱦᱟᱜ ᱵᱚ ᱥᱮᱴᱮᱨ ᱩᱛᱟᱹᱨ ᱟᱠᱟᱱᱟ, ᱟᱨ ᱴᱟᱭᱤᱢ ᱠᱚ ᱱᱟᱦᱟᱜ ᱵᱟᱝ ᱵᱟᱝ ᱛᱮ 1:30 ᱠᱷᱚᱱᱟᱜ ᱦᱩᱭᱩᱜ ᱠᱟᱱ ᱜᱮᱭᱟ, ᱟᱨ ᱱᱤᱛᱚᱜ ᱫᱷᱟᱹᱵᱤᱡ ᱛᱮ ᱞᱚᱵᱚ ᱫᱟᱫᱟ ᱛᱟᱹᱠᱤᱱ ᱱᱟᱦᱟᱜ ᱵᱟᱹᱠᱤᱱ ᱦᱤᱡᱩᱜ ᱠᱟᱱᱟ᱾ ᱛᱚ ᱱᱚᱛᱮ ᱨᱮ ᱱᱟᱦᱟᱜ ᱱᱩᱠᱩ ᱵᱚ ᱧᱟᱢ ᱧᱚᱜ ᱟᱠᱟᱫ ᱠᱚᱣᱟ, ᱱᱩᱠᱩ ᱯᱷᱮᱢᱤᱞᱤ ᱱᱟᱦᱟᱜ ᱠᱚ ᱦᱮᱡ ᱟᱠᱟᱱᱟ᱾ ᱛᱚ ᱱᱩᱠᱩ ᱥᱟᱶ ᱜᱮ ᱱᱟᱦᱟᱜ ᱵᱚ ᱜᱟᱯᱟᱞᱢᱟᱨᱟᱣ ᱧᱚᱜᱚᱜᱼᱟ, ᱚᱠᱟ ᱨᱮᱱ ᱠᱟᱱᱟ ᱠᱚ ᱟᱨ ᱪᱮᱫ ᱞᱮᱠᱟ ᱱᱚᱰᱮ ᱱᱟᱦᱟᱜ ᱠᱚ ᱦᱮᱡ ᱟᱠᱟᱱᱟ ᱟᱨ ᱪᱮᱫ ᱞᱮᱠᱟ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ ᱛᱟᱵᱚᱱ᱾ ᱛᱚ ᱮᱛᱚᱦᱚᱵ ᱨᱮᱫᱚ ᱡᱚᱦᱟᱨ ᱜᱮ᱾ ᱦᱮᱸ, ᱡᱚᱦᱟᱨ ᱜᱮ᱾ ᱚᱠᱟ ᱠᱷᱚᱱᱟᱜ ᱵᱚ ᱦᱮᱡ ᱟᱠᱟᱱᱟ? ᱟᱞᱮ ᱫᱚ ᱨᱟᱭᱨᱚᱝᱯᱩᱨ ᱥᱩᱨ ᱡᱟᱢᱫᱟ ᱠᱷᱚᱱᱟᱜ᱾ ᱟᱪᱪᱷᱟ, ᱡᱟᱢᱫᱟ ᱵᱞᱚᱠ ᱠᱷᱚᱱ? ᱦᱚᱸ, ᱡᱟᱢᱫᱟ ᱵᱞᱚᱠ᱾ ᱛᱚ, ᱟᱹᱰᱤ ᱡᱤᱞᱤᱧ ᱠᱷᱚᱱᱟᱜ ᱵᱚ ᱦᱮᱡ ᱟᱠᱟᱱ ᱫᱚ᱾ ᱦᱳᱭ, ᱡᱤᱞᱤᱧ ᱠᱷᱚᱱ ᱜᱮ᱾ ᱢᱮᱱ ᱦᱩᱭᱩᱜ ᱠᱟᱱᱟ, ᱱᱚᱣᱟ ᱞᱚᱵᱚ ᱦᱟᱸᱥᱫᱟ ᱫᱚ, ᱱᱩᱭ ᱫᱚ ᱤᱱᱴᱟᱨᱱᱮᱥᱱᱟᱞ ᱯᱷᱤᱜᱟᱨ ᱵᱟᱞᱟ ᱦᱚᱲ ᱠᱟᱱᱟᱭ᱾ ᱟᱨ ᱡᱟᱦᱟᱸ ᱞᱮᱠᱟ ᱢᱮᱱᱟᱠᱚ, ᱞᱚᱵᱚ ᱫᱟᱫᱟ ᱫᱚ ᱢᱤᱫᱴᱟᱝ ᱥᱚᱱᱟ ᱫᱚ ᱵᱟᱝᱟ, ᱱᱩᱭ ᱫᱚ ᱦᱤᱨᱟᱹ ᱠᱟᱱᱟᱭ᱾ ᱦᱤᱨᱟᱹ ᱠᱟᱱᱟᱭ᱾ ᱪᱮᱫ ᱠᱷᱟᱹᱛᱤᱨ ᱩᱱᱤᱭᱟᱜ, ᱢᱟᱱᱮ, ᱢᱤᱫᱴᱟᱝ ᱯᱷᱮᱥ ᱧᱮᱞ ᱞᱟᱹᱜᱤᱫ ᱛᱮ ᱜᱚᱴᱟ ᱫᱤᱥᱚᱢ ᱦᱚᱲ ᱜᱮ ᱯᱩᱨᱟᱹ ᱢᱟᱱᱮ ᱚᱞ ᱤᱱᱰᱤᱭᱟ ᱦᱚᱲ ᱠᱚ ᱯᱟᱜᱽᱞᱟᱜ ᱜᱚᱫᱚᱜ ᱠᱟᱱᱟ ᱠᱚ, ᱱᱚᱝᱠᱟ ᱥᱟᱹᱨᱤ ᱠᱟᱛᱷᱟ ᱜᱮ᱾ ᱪᱮᱫ ᱠᱷᱟᱹᱛᱤᱨ ᱟᱹᱞᱤᱧ ᱨᱤᱥᱮᱱᱴᱞᱤ ᱪᱟᱞᱟᱣ ᱞᱮᱱᱟᱞᱤᱧ ᱫᱷᱟᱱᱵᱟᱫᱽ, ᱢᱚᱱᱳᱡᱽ ᱫᱮ, ᱡᱟᱦᱟᱸᱭ ᱟᱹᱰᱤ ᱢᱟᱨᱟᱝ ᱤᱭᱩᱴᱩᱵᱟᱨ, ᱴᱮᱠᱱᱤᱠᱟᱞ ᱪᱮᱱᱮᱞ᱾ ᱦᱳᱭ, ᱴᱮᱠᱱᱤᱠᱟᱞ ᱪᱮᱱᱮᱞ, ᱩᱱᱤᱭᱟᱜ ᱯᱟᱠᱷᱟᱯᱟᱠᱷᱤ 6 ᱢᱤᱞᱤᱭᱚᱱ ᱯᱞᱟᱥ ᱥᱟᱵᱥᱠᱨᱟᱭᱤᱵ ᱢᱮᱱᱟᱜ ᱠᱚᱣᱟ᱾ ᱛᱚᱵᱮ ᱢᱚᱱᱳᱡᱽ ᱫᱮ ᱦᱚᱸ ᱞᱚᱵᱚ ᱫᱟᱫᱟᱣᱟᱜ ᱵᱷᱤᱰᱤᱭᱳ ᱠᱚ ᱧᱮᱞᱟᱭ, ᱩᱱᱤᱜᱮ ᱤᱧ ᱠᱮ ᱞᱟᱹᱭ ᱟᱠᱟᱫᱮᱭᱟᱭ᱾ ᱫᱚ ᱞᱚᱵᱚ ᱫᱟᱫᱟ ᱦᱚᱸ ᱩᱱᱤᱭᱟᱜ, ᱢᱟᱱᱮ ᱞᱚᱵᱚ ᱫᱟᱫᱟᱣᱟᱜ ᱵᱷᱤᱰᱤᱭᱳ ᱩᱱᱤ ᱦᱚᱸ ᱧᱮᱞᱟᱭ᱾ ᱛᱟᱯᱚᱨᱮ ᱩᱱᱤ ᱢᱮᱱᱟᱭᱟ ᱰᱮᱱᱥᱟᱨ ᱥᱚᱱᱟᱛᱚᱱ, ᱩᱱᱤ ᱦᱚᱸ ᱴᱷᱤᱠᱟᱹ ᱟᱠᱟᱫ ᱵᱤᱱ, ᱩᱱᱤᱭᱟᱜ ᱦᱚᱸ ᱰᱮᱱᱥᱟᱨ ᱥᱚᱱᱟᱛᱚᱱ, ᱩᱱᱤ ᱦᱚᱸ ᱞᱚᱵᱚ ᱫᱟᱫᱟᱣᱟᱜ ᱵᱷᱤᱰᱤᱭᱳ ᱠᱚ ᱧᱮᱞᱟ᱾ ᱞᱚᱵᱚ ᱫᱟᱫᱟ ᱫᱚ ᱤᱱᱟᱹᱜ ᱯᱷᱮᱢᱟᱥ ᱠᱟᱱᱟᱭ, ᱢᱟᱱᱮ ᱱᱤᱛᱚᱜ ᱤᱱᱟᱹᱜ ᱞᱮᱴ, 11 ᱠᱷᱚᱱ ᱟᱞᱮ ᱣᱮᱴ ᱟᱠᱟᱫ ᱟᱞᱮ, ᱩᱱᱤ ᱵᱟᱭ ᱦᱮᱡ ᱟᱠᱟᱱᱟ, ᱮᱱ ᱨᱮᱦᱚᱸ ᱟᱞᱮ ᱫᱚ ᱠᱷᱩᱥᱤ ᱨᱮᱜᱮ ᱢᱮᱱᱟᱜ ᱟᱞᱮ᱾ 4ᱴᱟ 5ᱴᱟ ᱦᱟᱹᱨᱤᱡ ᱫᱚ ᱟᱞᱮ ᱱᱚᱰᱮ ᱜᱮ ᱛᱟᱦᱮᱱᱟᱞᱮ, ᱩᱱᱤ ᱢᱟᱱᱮ ᱟᱡ ᱧᱮᱞ ᱵᱟᱠᱷᱨᱟ ᱛᱮ᱾ ᱦᱳᱭ, ᱧᱮᱞ ᱵᱟᱠᱷᱨᱟ ᱛᱮ᱾ ᱪᱮᱫ ᱠᱷᱟᱹᱛᱤᱨ ᱟᱹᱰᱤ ᱫᱤᱱ ᱯᱚᱨᱮ ᱥᱩᱡᱳᱜᱽ ᱧᱟᱢ ᱟᱠᱟᱫ ᱟᱞᱮ, ᱩᱱᱤ ᱢᱟ ᱵᱟᱦᱟᱨ ᱫᱤᱥᱚᱢ ᱨᱮᱜᱮ ᱛᱟᱦᱮᱱᱟᱭ ᱪᱮ, ᱛᱚ ᱩᱱᱤ ᱥᱟᱞᱟᱜ ᱧᱟᱯᱟᱢ ᱜᱮ ᱵᱟᱭ ᱦᱩᱭᱩᱜᱼᱟ᱾ ᱦᱳᱭ, ᱟᱵᱚ ᱰᱤᱥᱴᱨᱤᱠᱴ ᱨᱮᱱᱟᱜ ᱱᱚᱣᱟ ᱢᱤᱫᱴᱟᱝ ᱟᱹᱰᱤ ᱢᱟᱨᱟᱝ ᱜᱚᱨᱵᱚ, ᱡᱟᱦᱟᱸ ᱞᱮᱠᱟ ᱫᱨᱚᱯᱚᱫᱤ ᱢᱩᱨᱢᱩ, ᱩᱱᱤ ᱨᱟᱥᱴᱨᱚᱯᱚᱛᱤ ᱠᱟᱛᱮ ᱪᱟᱞᱟᱣ ᱮᱱᱟᱭ ᱢᱚᱭᱩᱨᱵᱷᱚᱸᱡᱽ ᱠᱷᱚᱱᱟᱜ, ᱵᱷᱚᱸᱡᱽ ᱫᱤᱥᱚᱢ ᱠᱷᱚᱱᱟᱜ, ᱚᱱᱠᱟ ᱞᱚᱵᱚ ᱫᱟᱫᱟ ᱦᱚᱸ ᱱᱤᱛᱚᱜ ᱤᱱᱟᱹᱜ ᱯᱷᱮᱢᱟᱥ ᱟᱠᱟᱱᱟᱭ, ᱫᱚ ᱡᱟᱦᱟᱸᱭ ᱜᱮ ᱱᱤᱛᱚᱜ ᱞᱚᱵᱚ ᱫᱟᱫᱟ, ᱞᱚᱵᱚ ᱫᱟᱫᱟ ᱜᱮ ᱢᱚᱪᱟᱨᱮ ᱢᱮᱱ ᱵᱟᱲᱟ ᱠᱟᱱᱟ ᱠᱚ, ᱤᱭᱩᱴᱩᱵᱟᱨ ᱢᱟᱱᱮ ᱞᱚᱵᱚ ᱫᱟᱫᱟ᱾ ᱞᱚᱵᱚ ᱫᱟᱫᱟ ᱜᱮ᱾ ᱦᱳᱭ, ᱛᱚ ᱞᱚᱵᱚ ᱫᱟᱫᱟ ᱡᱤᱱᱫᱟᱵᱟᱫ᱾ ᱡᱤᱱᱫᱟᱵᱟᱫ᱾ ᱛᱚ ᱡᱟᱦᱟᱸ ᱛᱤᱱᱟᱹᱜ ᱜᱮ ᱱᱟᱜ ᱠᱤᱱ ᱵᱞᱚᱜᱤᱝᱟ, ᱛᱚ ᱚᱱᱟ ᱡᱟᱦᱟᱸ ᱛᱤᱱᱟᱹᱜ ᱜᱮ ᱵᱷᱤᱰᱤᱭᱳ ᱱᱟᱜ ᱠᱤᱱ ᱟᱵᱚ ᱠᱚ ᱱᱟᱜ ᱠᱤᱱ ᱫᱮᱠᱷᱟᱣ ᱥᱚᱫᱚᱨ ᱟᱵᱚᱱ ᱠᱟᱱᱟ, ᱛᱚ ᱚᱱᱟ ᱵᱷᱤᱛᱤᱨ ᱠᱷᱚᱱ ᱚᱠᱟ ᱨᱮᱱᱟᱜ ᱢᱟᱱᱮ ᱡᱚᱛᱚ ᱠᱷᱚᱱ ᱱᱟᱯᱟᱭ ᱟᱨ ᱵᱟᱝ ᱠᱷᱟᱥ ᱱᱟᱜ ᱵᱤᱱ ᱵᱩᱡᱷᱟᱹᱣ ᱠᱟᱜᱼᱟ? ᱟᱹᱞᱤᱧ ᱫᱚ ᱚᱱᱠᱟ ᱫᱚ ᱜᱚᱴᱟ ᱯᱟᱥᱴᱟ ᱜᱮ ᱵᱮᱥ ᱵᱩᱡᱷᱟᱹᱣ ᱟᱠᱟᱫ ᱞᱤᱧ, ᱛᱚᱵᱮ ᱡᱚᱛᱚ ᱠᱷᱚᱱ ᱵᱮᱥ ᱵᱩᱡᱷᱟᱹᱣ ᱠᱮᱜᱼᱟ ᱞᱤᱧ ᱚᱱᱟ ᱪᱤᱱ ᱨᱮᱱᱟᱜ ᱵᱷᱤᱰᱤᱭᱳ᱾ ᱟᱹᱞᱤᱧ ᱮᱠᱪᱩᱭᱮᱞᱤ ᱪᱟᱨᱴᱤ ᱫᱮᱥ ᱫᱟᱬᱟᱱ ᱟᱠᱟᱱᱟᱞᱤᱧ, ᱢᱤᱫᱴᱟᱝ ᱦᱩᱭᱩᱜ ᱠᱟᱱᱟ ᱥᱤᱝᱜᱟᱯᱩᱨ, ᱢᱟᱞᱚᱭᱮᱥᱤᱭᱟ, ᱛᱷᱟᱭᱞᱮᱱᱰ, ᱱᱮᱯᱟᱞ᱾ ᱛᱚᱵᱮ ᱚᱱᱟ ᱪᱟᱨᱴᱟ ᱫᱮᱥ ᱠᱷᱚᱱᱟᱜ ᱪᱤᱱ ᱫᱮᱥ ᱫᱚ ᱡᱟᱦᱟᱸᱭ ᱜᱮ ᱪᱟᱞᱟᱣ ᱞᱟᱹᱜᱤᱫ ᱛᱮ ᱵᱚᱨᱚᱜ ᱟᱠᱚ᱾ ᱟᱨ ᱚᱱᱟ ᱫᱮᱥ ᱨᱮᱱᱟᱜ ᱠᱚᱨᱳᱱᱟ ᱯᱤᱨᱤᱭᱳᱰ ᱨᱮᱱᱟᱜ ᱡᱟᱦᱟᱸ ᱚᱠᱟ ᱠᱷᱚᱱᱟᱜ ᱮᱦᱚᱵ ᱞᱮᱱᱟ ᱟᱨ ᱚᱠᱟᱨᱮ ᱢᱟᱱᱮ ᱦᱚᱲ ᱠᱚ ᱢᱟᱱᱮ ᱱᱚᱝᱠᱟ ᱤᱭᱟᱹ ᱞᱮᱱᱟ ᱠᱚ, ᱢᱟᱱᱮ ᱜᱚᱡ ᱞᱮᱱᱟ ᱠᱚ, ᱚᱱᱟ ᱤᱱᱟᱹᱜ ᱵᱮᱥ ᱵᱮᱥ ᱥᱤᱱᱟᱨᱤ, ᱚᱱᱟ ᱤᱧ ᱫᱚ ᱟᱹᱰᱤ ᱠᱷᱩᱥᱤᱭᱮᱱᱟᱹᱧ᱾ ᱟᱞᱮ ᱵᱟᱹᱵᱩ ᱦᱚᱸ ᱱᱚᱰᱮ ᱢᱮᱱᱟᱭᱟ ᱥᱩᱨ ᱨᱮ, ᱩᱱᱤ ᱦᱚᱸ ᱚᱱᱠᱟ ᱠᱩᱥᱤ, ᱩᱱᱤ ᱠᱩᱞᱤ ᱧᱚᱜ ᱵᱤᱱ ᱥᱮ ᱪᱮᱫ ᱞᱮᱠᱟ, ᱚᱠᱟ ᱚᱠᱟ ᱛᱟᱭ ᱠᱷᱩᱥᱤᱭᱮᱱᱟ᱾ ᱢᱟᱥᱮ, କ'ଣଟା ବାପା ତୁମକୁ ଭଲ ଲାଗିଥିଲା? ଚୀନ। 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 ମାନେ ଚୀନ ଭିଡିଓଟା ମାନେ ଯୋଉଟା ତିଆରି କରିଛି ସେଇଟା ମାନେ ଭଲ ଲାଗିଲା? ହଁ। ᱩᱱᱤ ᱠᱩᱞᱤ ᱧᱚᱜ ᱵᱤᱱ᱾ ᱛᱩᱢᱠᱩ ᱞᱚᱵᱚ ᱦᱟᱸᱥᱫᱟᱨ ᱠᱚ ᱟᱯᱚᱬ ᱠᱚ ᱞᱚᱵᱚ ᱦᱟᱸᱥᱫᱟଙ୍କ କୋଉ ମାନେ ଭିଡ଼ିଓଟା ମାନେ ଭଲ ଲାଗିଲା? ମାନେ ଥାଇଲାଣ୍ଡରୁ ଆରମ୍ଭ କରି ରୁଷିଆ, କେଉଁ ଦେଶର ଭିଡ଼ିଓଟା ମାନେ ଭଲ ଲାଗିଲା ଆପଣଙ୍କୁ? ସବୁ ଭିଡ଼ିଓ ଭଲ ଲାଗେ, ମୁଁ ସବୁ ଦେଖେ ଆଉ। ସବୁଠୁ ଭଲ? ᱢᱟᱦᱟᱛᱚ ᱠᱟᱥᱴ᱾ ᱢᱟᱦᱟᱛᱚ ᱠᱟᱱᱟ᱾ ᱛᱚ ᱢᱟᱦᱟᱛᱚ ᱦᱚᱲ ᱠᱟᱛᱮ ᱱᱟᱜ ᱟᱵᱚ ᱡᱟᱦᱟᱱᱟᱜ ᱛᱟᱵᱚᱱ ᱟᱲᱟᱝ ᱢᱮᱱᱟᱜᱼᱟ, ᱟᱵᱚ ᱥᱟᱱᱛᱟᱲ ᱟᱲᱟᱝ, ᱛᱚ ᱱᱚᱣᱟ ᱟᱹᱰᱤ ᱱᱟᱯᱟᱭ ᱜᱮ ᱱᱟᱜ ᱠᱤᱱ ᱜᱟᱱ ᱟᱠᱟᱜᱼᱟ᱾ ᱟᱹᱛᱩ ᱫᱚ ᱱᱟᱜ ᱚᱠᱟ? ᱡᱟᱢᱫᱟ ᱵᱞᱚᱠ? ᱡᱟᱢᱫᱟ ᱵᱞᱚᱠ, ᱜᱷᱩᱢᱟᱲ ᱟᱹᱛᱩ᱾ ᱜᱷᱩᱢᱟᱲ ᱟᱹᱛᱩ ᱱᱟᱜ ᱛᱟᱵᱚᱱ᱾ ᱱᱩᱠᱤᱱ ᱫᱚ ᱟᱞᱮᱭᱟᱜ ᱨᱚᱲ ᱱᱟᱜ ᱟᱹᱰᱤ ᱱᱟᱯᱟᱭ ᱜᱮ ᱱᱟᱜ ᱟᱹᱵᱤᱱ ᱦᱚᱸᱵᱤᱱ ᱪᱮᱫ ᱟᱠᱟᱜᱼᱟ, ᱢᱟᱱᱮ ᱯᱩᱨᱟᱹ ᱴᱷᱟᱹᱣᱠᱟᱹ ᱴᱷᱟᱹᱣᱠᱟᱹ ᱜᱮ ᱱᱟᱜ ᱵᱤᱱ ᱨᱚᱲ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱟᱭᱢᱟ ᱥᱟᱨᱦᱟᱣ ᱞᱤᱧ ᱪᱟᱞ ᱟᱹᱵᱤᱱ ᱠᱟᱱᱟ᱾ ᱴᱷᱤᱠ ᱜᱮᱭᱟ ᱛᱟᱵᱚᱱ, ᱱᱚᱜᱼᱚᱭ ᱱᱚᱝᱠᱟ ᱱᱟᱜ ᱠᱤᱱ ᱞᱟᱹᱭ ᱵᱟᱲᱟ ᱠᱮᱜᱼᱟ ᱱᱩᱠᱤᱱ ᱱᱟᱜ ᱡᱟᱢᱫᱟ ᱵᱞᱚᱠ, ᱡᱟᱦᱟᱸ ᱨᱟᱭᱨᱚᱝᱯᱩᱨ ᱡᱟᱢᱫᱟ ᱵᱞᱚᱠ ᱛᱟᱵᱚᱱ, ᱛᱚ ᱚᱸᱰᱮ ᱠᱷᱚᱱᱟᱜ ᱠᱤᱱ ᱦᱮᱡ ᱥᱮᱴᱮᱨ ᱟᱠᱟᱱᱟ ᱱᱚᱰᱮ ᱱᱚᱣᱟ ᱥᱟᱦᱤᱫ ᱥᱢᱨᱩᱛᱤ ᱵᱷᱚᱵᱚᱱ ᱞᱚᱵᱚ ᱦᱟᱸᱥᱫᱟᱜ ᱫᱟᱫᱟ ᱥᱟᱞᱟᱜ ᱱᱟᱜ ᱧᱮᱯᱮᱞ ᱵᱟᱠᱷᱨᱟ ᱞᱟᱹᱭ ᱵᱟᱲᱟ ᱠᱮᱜᱼᱟ ᱢᱤᱫ ᱵᱟᱨ ᱯᱮ ᱯᱚᱫ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱱᱚᱜᱼᱚᱭ ᱱᱚᱝᱠᱟ ᱱᱟᱜ ᱛᱟᱵᱚᱱ ᱦᱚᱲ ᱠᱚᱫᱚ ᱟᱡ ᱫᱟᱨᱟᱢ ᱫᱟᱜ ᱞᱟᱹᱜᱤᱫ ᱛᱮ ᱱᱟᱜ ᱟᱹᱰᱤ ᱜᱟᱱ ᱜᱮ ᱱᱟᱜ ᱢᱮᱱᱟᱜ ᱠᱚᱣᱟ, ᱧᱮᱞ ᱫᱟᱲᱮ ᱠᱟᱱ ᱜᱮᱭᱟ ᱱᱟᱜ ᱯᱮ ᱵᱟᱦᱨᱮ ᱠᱚᱨᱮ ᱤᱭᱩᱴᱩᱵᱟᱨ ᱠᱚ ᱟᱨ ᱵᱟᱝ ᱟᱡ ᱡᱟᱦᱟᱸ ᱛᱤᱱᱟᱹᱜ ᱜᱮ ᱢᱮᱱᱟᱜ ᱠᱚᱣᱟ ᱯᱷᱮᱱᱥ ᱠᱚ, ᱯᱷᱚᱞᱳᱣᱟᱨ ᱠᱚ, ᱥᱟᱵᱥᱠᱨᱟᱭᱵᱟᱨ ᱠᱚ, ᱡᱚᱛᱚ ᱠᱚᱜᱮ ᱱᱟᱜ ᱛᱟᱺᱜᱤ ᱛᱟᱲᱟᱜ ᱨᱮ ᱛᱟᱵᱚᱱ ᱢᱮᱱᱟᱜ ᱠᱚᱣᱟ᱾ ᱜᱟᱹᱰᱤ ᱛᱮ ᱦᱮᱡ ᱮᱱᱟ, ᱟᱹᱰᱤ ᱨᱟᱹᱥᱠᱟᱹ ᱮᱱᱟ᱾ ᱛᱟᱵᱚᱱ ᱱᱩᱭ ᱛᱟᱨᱟ ᱞᱚᱵᱚ ᱫᱟᱫᱟᱭ ᱥᱮᱴᱮᱨ ᱮᱱᱟ᱾ So guys, finally Lobo ଭାଇ ଆସି ସାରିଛନ୍ତି ଆମ ଗଣକୁ। ᱱᱚᱜᱼᱚ ᱱᱚᱝᱠᱟ ᱛᱟᱵᱚᱱ ᱯᱩᱨᱟᱹ ᱧᱮᱞ ᱫᱟᱲᱮᱭᱟᱜ ᱠᱟᱱᱟ ᱯᱮ, ᱟᱡ ᱨᱮᱱ ᱯᱷᱚᱞᱳᱣᱟᱨ ᱠᱚ, ᱯᱷᱮᱱᱥ ᱠᱚ, ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱠᱚ, ᱯᱩᱨᱟᱹ ᱛᱟᱵᱚᱱ᱾ ᱯᱩᱨᱟᱹ ᱛᱟᱵᱚᱱ ᱠᱚ ᱫᱟᱨᱟᱢ ᱫᱟᱜᱮ ᱠᱟᱱᱟ ᱱᱚᱜᱼᱚᱭ ᱱᱚᱝᱠᱟ᱾ ଜୟ ଜଗନ୍ନାଥ, ଜୟ ଜଗନ୍ନାଥ। Coca-Cola, Pepsi! Coca-Cola, Pepsi! ᱱᱚᱜᱼᱚ ᱱᱚᱝᱠᱟ ᱛᱟᱵᱚᱱ ᱦᱟᱸᱜ ᱯᱩᱨᱟᱹ ᱱᱟᱦᱟᱜ ᱥᱮᱴᱮᱨ ᱩᱛᱟᱹᱨ ᱟᱠᱟᱱᱟ ᱛᱟᱵᱚᱱ ᱱᱚᱣᱟ ᱢᱮᱱ ᱜᱮᱴ ᱛᱮ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱯᱩᱨᱟᱹ ᱱᱟᱦᱟᱜ ᱛᱟᱵᱚᱱ ᱱᱚᱰᱮ ᱡᱟᱦᱟᱸ ᱛᱤᱱᱟᱹᱜ ᱢᱮᱱᱟᱜ ᱠᱚᱣᱟ ᱤᱭᱩᱴᱩᱵᱟᱨ ᱠᱚ, ᱵᱞᱚᱜᱟᱨ ᱠᱚ, ᱯᱩᱨᱟᱹ ᱱᱟᱦᱟᱜ ᱠᱮᱢᱨᱟ ᱵᱟᱠᱷᱨᱟ ᱛᱮ ᱱᱟᱦᱟᱜ ᱛᱟᱵᱚᱱ ᱯᱩᱨᱟᱹ ᱩᱨᱩ ᱥᱩᱨᱩ᱾ ᱟᱨ ᱦᱚᱲ ᱠᱚ ᱱᱟᱦᱟᱜ ᱛᱟᱵᱚᱱ ᱱᱚᱣᱟ ᱥᱟᱭᱤᱰ ᱠᱚ ᱱᱟᱦᱟᱜ ᱯᱩᱨᱟᱹ ᱧᱮᱧᱮᱞ ᱠᱚᱦᱚᱸ ᱯᱩᱨᱟᱹ ᱱᱟᱦᱟᱜ ᱠᱚ ᱯᱮᱨᱮᱡ ᱟᱠᱟᱱᱟ᱾ ᱟᱨ ᱱᱚᱣᱟ ᱥᱟᱭᱤᱰ ᱦᱚᱸ ᱱᱟᱦᱟᱜ ᱛᱟᱵᱚᱱ ᱯᱮ ᱧᱮᱞ ᱫᱟᱲᱮᱭᱟᱜ ᱠᱟᱱᱟ᱾ ᱟᱡ ᱱᱟᱦᱟᱜ ᱛᱟᱵᱚᱱ ᱧᱮᱞᱮ ᱯᱮ ᱱᱮᱛᱟᱨ ᱱᱟᱦᱟᱜ ᱱᱚᱛᱮ ᱫᱚ ᱱᱟᱦᱟᱜ ᱱᱚᱰᱮ ᱮᱱᱴᱨᱤ ᱟᱭ ᱛᱟᱵᱚᱱ, ᱧᱮᱞᱮ ᱯᱮ᱾ ମୁଁ ଅଛି, ମୁଁ ଅଛି ଭାଇ, ମୁଁ ଅଛି, ହେଲା, ଟେନସନ୍ ନିଅନି, ମୁଁ ଅଛି। आप लोगों का प्यार है जो जीरो से किसी को भी हीरो बना दे। तो इसीलिए बिना म्यूजिक में मैं वन टू थ्री बोलूंगी, आप लोग इतना जोर से चिल्लाएगा कि इनको मतलब लगे कि अरे यार, सच में मुझे आपका प्यार मिल रहा है। One, two, three and go! Bus, success. So please lights off କରିବେ, ପ୍ଲେ ହବ। ନାଇଁ ଭାଇ, ମନା କରିଦିଅ। ᱡᱚᱦᱟᱨ᱾ ପ୍ରୋଗ୍ରାମ ଡିଲେ ହେଲା, ସେଥିପାଇଁ ମୁଁ କ୍ଷମା ପ୍ରାର୍ଥନା କରିବି ସମସ୍ତଙ୍କ ପାଖରେ। ଆଉ ଆମେ ସମସ୍ତେ ବହୁତ କଷ୍ଟ କରିକି ପ୍ରୋଗ୍ରାମ ଆରେଞ୍ଜ କରୁଛୁ 6 ଦିନ ଭିତରେ। ତ ମୋ ଟିମ୍ ମେମ୍ବର ମାନଙ୍କୁ ଏତେ ସୁନ୍ଦର ଷ୍ଟେଜ୍ କରିବା ପାଇଁ, ସବୁ କିଛି କରିବା ପାଇଁ ମୁଁ ମେହନତ କରିକି ଯେଉଁ ମୋ ପାଇଁ ଏଇଟା କରିଛନ୍ତି, ଆଉ ଆପଣମାନଙ୍କ ଥ୍ରୁରେ ମୁଁ 1 ମିଲିୟନ ହେଇଛି, ଆଉ ଆମ ସମସ୍ତଙ୍କର ଏଇଟା ଆଜି ଇଭେଣ୍ଟ ଆଉ ସେଲିବ୍ରେସନ। ତ ଯେଉଁମାନେ ବି ଆସିଛନ୍ତି, thank you so much. ଆଉ ଯେଉଁମାନେ ମୟୂରଭଞ୍ଜ ବାହାରରୁ ଆସିଛନ୍ତି, ସେମାନେ ଟିକେ ହାତ ଦେଖନ୍ତୁ। ଏତେ ବଡ଼, ଆରେ, thank you so much, welcome to Baripada. ତ ପ୍ରୋଗ୍ରାମ ଏନ୍ଜୟ ଦେଖନ୍ତୁ। ଆମର ଏଇନା ଯୋଉ ଆଗକୁ ଅଛି, ମୁଁ ନିହାତି ଆପଣଙ୍କ ସହିତ କଥା ହେବି। ଆମର ବହୁତ ସାରା ସେସନ ଅଛି, ତ କରିବା, ତା ଆଗରୁ ପ୍ରୋଗ୍ରାମଟାକୁ ଷ୍ଟାର୍ଟ କରିବା। ସୋ ଧନ୍ୟବାଦ, ଜୁହାର। होना बिल्कुल जरूरी है, चाहे माँ के रूप में, पापा के रूप में, भैया हो, भाभी हो, अपने रिश्तेदार हो, सबका प्यार जरूरत है, बिल्कुल जरूरत है। इसलिए परिवार के बीच में आशु हेम्ब्रम जी, दीदी को बुलाना चाहूंगी। दीदी, आप प्लीज मंच पे। यूट्यूब का जो जर्नी है, वो जीरो से ही शुरुआत हुआ है, क्योंकि जीरो से बिना शुरुआत हो ही नहीं सकती। तब बहुत सारे लोगों ने उनका साथ दिया था, उनमें से एक नाम है, उनकी बहुत ही प्यारी सी बहन है और संताली इंडस्ट्री की बहुत ही नामचीन अभिनेत्री है और नाम भी हीरोइन वाला ही है, वो भी original. I would like to invite Urmila Marandi on stage. Urmila, kindly please come to the stage. के ऊपर आमंत्रित करना चाहूंगी। एक और एक प्यारी सी यूट्यूबर है शायद, जो आप सभी की चहेती है, सब जानते हैं उन्हें, ट्राइबल गर्ल रानी। मंच के ऊपर आमंत्रित करना चाहूंगी, ट्राइबल गर्ल रानी मंच के ऊपर आएगी। एंड now ladies and, नमस्ते पूरी भी है और भगवान करे पूरी फ्रेंचाइज जो है पूरी ऑल ओडिशा में उनका हो जाए। रिक्वेस्ट करूंगी respected Guru Jyoti Pathi sir and Nigam Jyoti Pathi sir, kindly please come to the stage. जोरदार तालियां होनी चाहिए एवरीवन। बहुत बहुत शुक्रिया आप सभी का, मंच के ऊपर सभी है। ବାରିପଦା ମ୍ୟୁନିସିପାଲିଟି ଚେୟାରମ୍ୟାନଙ୍କୁ ନବ ସମ୍ମାନିତ କରିବେ କୃଷ୍ଣାନନ୍ଦ ମହାଦେବ ମହନ୍ତଙ୍କୁ। ଆଗେ ଆପଣମାନେ ମଞ୍ଚକୁ ଆସିଛନ୍ତି ନା, ତେଣୁ ଆଗେ ଆପଣମାନେ ଆଜିର ଆମର ଅତିଥି, ଆପଣମାନେ ବହୁମୂଲ୍ୟ ସମୟ ବାହାର କରି ଆସିଛନ୍ତି। अरे, she is very famous यार, हमारी ट्राइबल गर्ल रानी है, उनके लिए जोरदार तालियां होनी चाहिए। और हम ये उम्मीद करते हैं कि आपकी भी जल्द से जल्द 1 मिलियन सब्सक्राइबर से सक्सेस पार्टी हो। एंकर मुझे रखिएगा, हाँ, मैं पैसा थोड़ा बहुत कम कर लूँगी। अंकल बोलती हैं आप। बोलिए, कोई बात नहीं, चलेगा। ᱱᱚᱢᱚᱥᱛᱮ, ᱡᱚᱦᱟᱨ᱾ ᱪᱮᱫ ᱞᱮᱠᱟ ᱢᱮᱱᱟᱜ ᱯᱮᱭᱟ? ମୁଁ ସାନ୍ତାଳୀ ତ ଠିକ୍ ସେ କହିପାରେନି। ଆଉ ମୋର ସ୍ୱପ୍ନ ଅଛି କେମିତି ଭଲ କହିବା। ଆଉ ମୁଁ ନିଶ୍ଚିତ କହିବି ଦିନେ ନା ଦିନେ ଭଲସେ ସାନ୍ତାଳ। ଆଉ ମୁଁ କାହିଁକି ମୋ ଟ୍ରାଭେଲରଙ୍କୁ ମୁଁ ଅଙ୍କଲ ବୋଲି ଡାକେ, କାହିଁକି ନା ବାପାଙ୍କଠୁ ସାନ ହେବେ, ବାପାଙ୍କୁ ସେ ଭାଇ ଡାକିବେ, ତ ମୋର କ'ଣ ହେବେ? ଅଙ୍କଲ ହିଁ ହେବେ। ମୁଁ ତାଙ୍କ ଝିଆରୀ। ଆଉ ଆଜି ମୋତେ ବହୁତ ଖୁସି ଲାଗୁଛି, ଅଙ୍କଲ ମୋତେ ଇନଭାଇଟ୍ କରିଥିଲେ ଆଉ କରିଛନ୍ତି ବି, ମୁଁ ଏବେ ଏଇଠି ଅଛି। ଆଉ ଖୁସିରେ କ'ଣ କହିବି ମୁଁ ନିଜେ ହିଁ ଜାଣିପାରୁନି। ଆଉ ଅଙ୍କଲ, କଂଗ୍ରାଚୁଲେସନ୍। ମୋ ସାନ ବାପାଙ୍କୁ ଏମିତି ହିଁ ସପୋର୍ଟ କରନ୍ତୁ, ଆହୁରି ବହୁତ ଭଲ ପାଇବା ଦିଅନ୍ତୁ। ଆଉ ଜଲ୍ଦି ଜଲ୍ଦି ମୋ ସାନ ବାପାଙ୍କର ଯେମିତି 10 ମିଲିୟନ ସବସ୍କ୍ରାଇବର କମ୍ପ୍ଲିଟ୍ ହେଇଯିବ। କରିଦେବେ ତ? ହଉ, ଠିକ୍ ଅଛି। ଆଜ୍ଞା। ଆପଣ କେବେଠାରୁ ଚ୍ୟାନେଲ୍ ଆରମ୍ଭ କଲେ ଆଉ ବର୍ତ୍ତମାନ ସୁଦ୍ଧା କେତେ କଣ୍ଟ୍ରି ବୁଲିଛନ୍ତି ଆଉ ଆଗକୁ କେତେ ଟାର୍ଗେଟ୍ ଅଛି? କେତେ ଆରମ୍ଭ କଲେ, କେଉଁ କେଉଁ ମସିହାରୁ ସେଇଟା? ମୁଁ ୟୁଟ୍ୟୁବ୍ ଷ୍ଟାର୍ଟ କରିଥିଲି 2017ରୁ ଆଜ୍ ଏ ପ୍ରଡ୍ୟୁସର। ତାପରେ ଏବେ ତ ହେଲାଣି। ତାପରେ ମୁଁ ଟ୍ରାଭେଲର ହେଲି, ବ୍ଲଗର ହେଲି। ତାପରେ ଏବେ 20ଟା, ଅଲମୋଷ୍ଟ 20ଟା କଣ୍ଟ୍ରି ମୁଁ ବୁଲି ସାରିଛି। ଆଉ ଆଗକୁ 100+ ବୁଲିବାର ଇଚ୍ଛା ଅଛି। ତ ଦେଖିବା, ଆପଣମାନଙ୍କ ଭଲ ପାଇବା ଆଉ ସପୋର୍ଟ ଥାଉ। ନିହାତି ସାର୍, ଭାଇ, ଆମେ ଆପଣଙ୍କୁ ବହୁତ ସପୋର୍ଟ। ᱛᱚ ᱴᱷᱤᱠ ᱜᱮᱭᱟ ᱱᱟᱦᱟᱜ ᱛᱟᱵᱚᱱ, ᱟᱹᱰᱤ ᱱᱟᱯᱟᱭ ᱜᱮ ᱪᱟᱹᱞᱩ ᱟᱠᱟᱱᱟ ᱯᱨᱳᱜᱨᱟᱢ ᱠᱚᱫᱚ, ᱡᱟᱦᱟᱸ ᱱᱚᱣᱟ 1 ᱢᱤᱞᱤᱭᱚᱱ ᱥᱟᱵᱥᱠᱨᱟᱭᱵᱟᱨ ᱥᱮᱞᱤᱵᱨᱮᱥᱚᱱ ᱛᱟᱵᱚᱱ ᱟᱹᱰᱤ ᱱᱟᱯᱟᱭ ᱜᱮ ᱦᱩᱭ ᱥᱟᱹᱛ ᱮᱱᱟ᱾ ᱟᱨ ᱟᱹᱰᱤ ᱜᱟᱱ ᱜᱮ ᱱᱟᱦᱟᱜ ᱛᱟᱵᱚᱱ ᱠᱚ ᱦᱮᱡ ᱥᱮᱴᱮᱨ ᱞᱮᱱᱟ, ᱦᱤᱨᱳ ᱠᱚ, ᱦᱤᱨᱳᱭᱤᱱ ᱠᱚ, ᱚᱱᱟ ᱥᱟᱶᱛᱮ ᱡᱟᱦᱟᱸ ᱛᱤᱱᱟᱹᱜ ᱜᱮ ᱵᱞᱚᱜᱟᱨ ᱠᱚ, ᱩᱱᱠᱩ ᱠᱚᱦᱚᱸ ᱛᱟᱵᱚᱱ᱾ ᱛᱚ ᱱᱚᱛᱮ ᱨᱮ ᱱᱟᱦᱟᱜ ᱱᱩᱭ ᱱᱟᱦᱟᱜ ᱯᱮ ᱴᱷᱤᱠᱟᱹ ᱫᱟᱲᱮᱭᱟᱭ ᱠᱟᱱ ᱜᱮᱭᱟ, ᱟᱵᱚ ᱥᱟᱱᱛᱟᱲ ᱤᱱᱰᱟᱥᱴᱨᱤ ᱨᱤᱱᱤᱡ ᱦᱤᱨᱳ ᱥᱚᱛᱭᱚᱢ ᱫᱟᱫᱟ ᱛᱟᱹᱠᱤᱱ ᱱᱟᱦᱟᱜ ᱱᱚᱛᱮ ᱨᱮ ᱱᱟᱦᱟᱜ ᱞᱤᱧ ᱧᱟᱢ ᱧᱚᱜ ᱟᱠᱟᱫ ᱠᱤᱱᱟ᱾ ᱛᱚ ᱚᱠᱟ ᱞᱮᱠᱟ ᱱᱟᱦᱟᱜ ᱟᱹᱠᱤᱱᱟᱜ ᱢᱚᱪᱟ ᱛᱮᱜᱮ ᱱᱟᱦᱟᱜ ᱵᱚ ᱟᱸᱡᱚᱢ ᱧᱚᱜᱟ᱾ ᱛᱚ ᱫᱟᱫᱟ, ᱡᱚᱦᱟᱨ ᱜᱮ᱾ ᱡᱚᱦᱟᱨ ᱡᱚᱦᱟᱨ, ᱥᱟᱱᱟᱢ ᱠᱚᱜᱮ ᱡᱚᱦᱟᱨ᱾ ᱡᱟᱦᱟᱸ ᱧᱮᱞ ᱫᱟᱲᱮᱭᱟᱜ ᱠᱟᱱ ᱜᱮᱭᱟ ᱯᱮ, ᱛᱮᱦᱮᱧ ᱩᱱᱟᱹᱜ ᱢᱟᱦᱚᱞ ᱵᱷᱤᱲ, ᱟᱵᱚ ᱵᱚᱭᱦᱟ, ᱤᱧ ᱵᱚᱭᱦᱟ ᱞᱚᱵᱚ ᱦᱟᱸᱥᱫᱟᱜ ᱛᱮᱦᱮᱧ 1 ᱢᱤᱞᱤᱭᱚᱱ ᱥᱟᱵᱥᱠᱨᱟᱭᱵᱟᱨ ᱥᱮᱞᱤᱵᱨᱮᱥᱚᱱ ᱪᱟᱹᱞᱩ ᱟᱠᱟᱱᱟ᱾ ᱛᱚ ᱟᱹᱰᱤ ᱟᱭᱢᱟ ᱦᱚᱲ, ᱢᱟᱱᱮ ᱠᱷᱟᱹᱞᱤ ᱥᱟᱱᱛᱟᱲ ᱫᱚ ᱵᱟᱝᱟ, ᱢᱟᱱᱮ ᱟᱡᱨᱮᱱ ᱡᱟᱦᱟᱸ ᱛᱤᱱᱟᱹᱜ 10 ᱞᱟᱠᱷ ᱥᱟᱵᱥᱠᱨᱟᱭᱵᱟᱨ ᱡᱟᱦᱟᱸ ᱛᱤᱱᱟᱹᱜ ᱢᱮᱱᱟᱜ ᱠᱚᱣᱟ, ᱟᱵᱚ ᱩᱲᱤᱭᱟ ᱦᱩᱭᱮᱱ ᱥᱮ ᱮᱱᱤ ᱟᱫᱟᱨ ᱠᱟᱥᱴ, ᱡᱟᱦᱟᱸ ᱛᱤᱱᱟᱹᱜ ᱦᱚᱲ ᱦᱩᱭᱮᱱ, ᱡᱚᱛᱚ ᱦᱚᱲ ᱠᱚ ᱛᱮᱦᱮᱧ ᱠᱚ ᱡᱟᱣᱨᱟ ᱟᱠᱟᱱᱟ᱾ ᱛᱚ ᱛᱮᱦᱮᱧ ᱚᱱᱟ ᱵᱷᱤᱲ ᱧᱮᱞ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱟᱨ ᱤᱧ ᱦᱚᱸ ᱚᱱᱟ ᱯᱟᱨᱴ ᱨᱮ ᱢᱤᱱᱟᱹᱧᱟ ᱢᱮᱱᱛᱮ ᱚᱱᱟ ᱟᱨᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱦᱮᱸ᱾ ᱚᱠᱟ ᱞᱮᱠᱟ, ᱱᱚᱛᱮ ᱨᱮ ᱜᱮ ᱛᱟᱦᱮᱸ ᱦᱩᱭᱩᱜ ᱠᱟᱱᱟ ᱥᱮ ᱚᱠᱟ ᱞᱮᱠᱟ? ᱮᱠᱪᱩᱭᱮᱞᱤ ᱦᱳᱭ, ᱤᱧᱟᱹᱜ ᱚᱲᱟᱜ ᱢᱟ ᱱᱟᱦᱟᱜ ᱱᱚᱜᱼᱚᱭ ᱟᱵᱚ ᱵᱟᱲᱟᱭ ᱜᱮᱭᱟ ᱵᱚ ᱥᱟᱱᱟᱢ ᱠᱚᱜᱮ, ᱠᱩᱞᱤᱭᱟᱱᱟ ᱟᱹᱛᱩ ᱛᱤᱧ ᱫᱚ᱾ ᱟᱫᱚ ᱱᱚᱰᱮ ᱠᱷᱚᱱ ᱫᱚ ᱡᱟᱥᱴ 15-20 ᱠᱤᱞᱳᱢᱤᱴᱟᱨ, ᱛᱚ ᱥᱩᱨ ᱥᱩᱯᱩᱨ ᱜᱮᱭᱟ ᱵᱚ᱾ ᱟᱨ ᱛᱮᱦᱮᱧ ᱱᱚᱣᱟ ᱥᱟᱭᱤᱥᱢᱚᱛᱤ ᱵᱷᱚᱵᱚᱱ ᱦᱚᱸ ᱵᱟᱨᱤᱯᱟᱫᱟ ᱴᱟᱣᱩᱱ ᱨᱮ ᱠᱷᱟᱱ ᱫᱚ, ᱢᱟᱱᱮ ᱞᱟᱹᱭ ᱞᱮᱠᱷᱟᱱ ᱫᱚ ᱞᱳᱠᱟᱞ ᱜᱮ᱾ ᱛᱚ ᱦᱮᱡ ᱦᱩᱭ ᱠᱟᱱᱟ, ᱟᱨ ᱡᱚᱛᱚ ᱦᱚᱲᱟᱜ ᱨᱟᱹᱥᱠᱟᱹ ᱨᱮ ᱡᱩᱫᱤ ᱟᱯᱱᱟᱨ ᱦᱚᱸ ᱡᱩᱫᱤ ᱵᱟᱢ ᱢᱮᱥᱟᱜᱼᱟ, ᱤᱧᱟᱹᱜ ᱨᱟᱹᱥᱠᱟᱹ ᱨᱮ ᱡᱩᱫᱤ ᱟᱯᱮ ᱯᱮ ᱢᱮᱥᱟᱜ ᱠᱟᱱᱟ ᱟᱨ ᱤᱧ ᱵᱚᱭᱦᱟ ᱨᱟᱹᱥᱠᱟᱹ ᱨᱮ ᱡᱩᱫᱤ ᱟᱯᱮ, ᱤᱧ ᱦᱚᱸ ᱵᱟᱹᱧ ᱢᱮᱥᱟᱜ ᱠᱷᱟᱱ ᱫᱚ ᱚᱱᱟ ᱫᱚ ᱵᱟᱹᱲᱤᱡ ᱦᱩᱭᱩᱜᱼᱟ ᱥᱮ, ᱟᱫᱚ ᱦᱩᱭ ᱦᱤᱡᱩᱜ ᱠᱟᱱᱟ᱾ ᱴᱷᱤᱠ, ᱮᱠᱫᱚᱢ, ᱮᱠᱫᱚᱢ᱾ ᱟᱨ ᱫᱟᱫᱟ, ᱡᱟᱦᱟᱸ ᱛᱤᱱᱟᱹᱜ ᱜᱮ ᱱᱟᱜ ᱞᱚᱵᱚ ᱫᱟᱫᱟ ᱛᱟᱹᱠᱤᱱᱟᱜ ᱵᱷᱤᱰᱤᱭᱳ ᱡᱟᱦᱟᱸ ᱛᱤᱱᱟᱹᱜ ᱜᱮ ᱤᱭᱩᱴᱩᱵᱽ ᱠᱚᱨᱮ ᱠᱤᱱ ᱰᱟᱞᱟᱣᱮᱫᱼᱟ, ᱟᱨ ᱵᱟᱝᱟ ᱡᱟᱦᱟᱸ ᱛᱤᱱᱟᱹᱜ ᱜᱮ ᱟᱣᱩᱴ ᱚᱯᱷ ᱠᱟᱱᱴᱨᱤ ᱥᱮᱱ ᱠᱟᱛᱮ ᱡᱟᱦᱟᱸ ᱛᱤᱱᱟᱹᱜ ᱜᱮ ᱱᱟᱜ ᱠᱤᱱ ᱟᱲᱟᱜᱟ, ᱛᱚ ᱡᱚᱛᱚ ᱠᱷᱚᱱ ᱚᱠᱟ ᱨᱮᱱᱟᱜ ᱚᱱᱠᱟ ᱢᱟᱱᱮ ᱟᱹᱵᱤᱱ ᱥᱮᱫ ᱠᱷᱚᱱ ᱚᱱᱠᱟ ᱱᱟᱯᱟᱭ ᱵᱤᱱ ᱵᱩᱡᱷᱟᱹᱣ ᱠᱮᱜᱼᱟ? ᱢᱟᱱᱮ ᱮᱠᱪᱩᱭᱮᱞᱤ ᱞᱟᱹᱭ ᱞᱮᱠᱷᱟᱱ ᱢᱟ ᱩᱱᱤ ᱢᱟ ᱱᱤᱛᱚᱜᱟᱜ ᱥᱴᱮᱡᱽ, ᱦᱮᱸ, one of the big national blogger ᱮ ᱵᱮᱱᱟᱣ ᱟᱠᱟᱱᱟ᱾ ᱛᱚ ᱟᱡ ᱡᱟᱦᱟᱸ ᱛᱤᱱᱟᱹᱜ ᱡᱟᱭᱜᱟᱭ ᱪᱟᱞᱟᱣ ᱟᱠᱟᱱᱟ, ᱢᱚᱛᱞᱚᱵ ᱮᱠ ᱥᱮ ᱪᱟᱞᱟᱣ ᱟᱠᱟᱱᱟ, ᱢᱟᱱᱮ ᱚᱸᱰᱮ ᱠᱷᱚᱱ ᱢᱤᱫᱴᱤᱡ, ᱛᱚ ᱤᱧ ᱫᱚ ᱡᱟᱹᱥᱛᱤ ᱚᱱᱟ ᱡᱟᱦᱟᱸ ᱟᱯᱷᱨᱤᱠᱟᱭ ᱪᱟᱞᱟᱣ ᱞᱮᱱ ᱫᱚ, ᱚᱸᱰᱮ ᱟᱵᱚ ᱡᱟᱦᱟᱸᱭ ᱩᱱᱤ ᱯᱷᱮᱵᱟᱨᱮᱴ ᱛᱮᱸᱜᱮ ᱛᱮᱸᱜᱮ ᱱᱟᱦᱟᱜ ᱟᱵᱚ ᱥᱮᱨᱮᱧ ᱦᱚᱸ ᱵᱷᱟᱭᱨᱟᱞ ᱜᱮᱭᱟ ᱥᱟᱱᱛᱟᱞᱤ ᱨᱮ, ᱛᱚ ᱩᱱᱤᱭᱟᱜ ᱜᱮ ᱱᱟᱦᱟᱜ ᱵᱞᱚᱜ ᱚᱸᱰᱮ ᱠᱷᱚᱱ ᱜᱮ ᱟᱡ ᱦᱚᱸ ᱡᱟᱹᱥᱛᱤ ᱵᱷᱟᱭᱨᱟᱞ ᱟᱠᱟᱱᱟᱭ, ᱛᱚ ᱚᱱᱟ ᱜᱮ ᱱᱟᱦᱟᱜ ᱡᱟᱹᱥᱛᱤᱧ ᱠᱩᱥᱤ ᱟᱠᱟᱫᱼᱟ᱾ ᱟᱨ ᱤᱧ ᱟᱥᱟᱭᱟᱹᱧ ᱟᱨᱦᱚᱸ ᱱᱚᱝᱠᱟ ᱜᱮ ᱟᱨᱦᱚᱸ ᱟᱹᱰᱤ ᱰᱤᱯᱷᱟᱨᱮᱱᱴ ᱰᱤᱯᱷᱟᱨᱮᱱᱴ ᱠᱟᱱᱴᱨᱤ, ᱢᱟᱱᱮ ᱚᱠᱟ ᱟᱵᱚ ᱵᱟᱵᱚ ᱧᱮᱞ ᱟᱠᱟᱫᱼᱟ, ᱟᱵᱚᱭᱤᱡ ᱠᱚᱲᱟᱭ ᱥᱮᱴᱮᱨᱚᱜ ᱢᱟ, ᱚᱸᱰᱮ ᱜᱮ ᱵᱚᱭᱦᱟᱭ ᱥᱮᱴᱮᱨᱚᱜ ᱢᱟ, ᱚᱱᱟᱜᱮ ᱟᱥᱟ᱾ ᱟᱨ ᱟᱵᱚ ᱱᱩᱭ ᱞᱚᱵᱚ ᱫᱟᱫᱟ ᱪᱷᱟᱰᱟ ᱠᱟᱛᱮ ᱟᱵᱚᱨᱮᱱ ᱟᱹᱰᱤ ᱜᱟᱱ ᱜᱮ ᱤᱭᱩᱴᱩᱵᱟᱨ ᱠᱚ ᱢᱮᱱᱟᱜ ᱠᱚᱣᱟ ᱟᱨ ᱵᱟᱝ ᱱᱟᱜ ᱵᱞᱚᱜᱟᱨ ᱠᱚ, ᱛᱚ ᱚᱠᱚᱭ ᱠᱚ ᱚᱱᱠᱟ ᱟᱹᱵᱤᱱ ᱨᱮᱱ ᱚᱱᱠᱟ ᱯᱷᱮᱵᱟᱨᱟᱭᱤᱴ ᱠᱚ ᱢᱮᱱᱟᱜ ᱠᱚᱣᱟ ᱥᱮ? ᱚᱱᱠᱟ ᱯᱷᱮᱵᱟᱨᱮᱴ ᱢᱟ ᱡᱚᱛᱚ ᱦᱚᱲ ᱜᱮ ᱢᱮᱱᱟᱜ ᱠᱚᱜᱮᱭᱟ ᱱᱟᱦᱟᱜ, ᱟᱫᱚ ᱞᱟᱹᱭ ᱞᱮᱠᱷᱟᱱ ᱫᱚ ᱟᱵᱚ ᱢᱟᱱᱮ ᱱᱩᱭ ᱯᱟᱨᱥᱚᱱᱟᱞᱤᱧ ᱵᱟᱲᱟᱭ ᱠᱟᱱ ᱠᱷᱟᱹᱛᱤᱨ ᱛᱮ ᱱᱩᱭ ᱢᱚᱛᱞᱚᱵ ᱱᱤᱛᱚᱜ ᱤᱱᱴᱟᱨᱱᱮᱥᱱᱟᱞᱤ ᱪᱟᱞᱟᱣ ᱮᱱ ᱠᱷᱟᱱ ᱚᱱᱠᱟ ᱟᱹᱰᱤᱜᱟᱱ ᱦᱚᱲ ᱢᱮᱱᱟᱜ ᱠᱚᱜᱮᱭᱟ ᱟᱵᱚ ᱳᱰᱤᱭᱟ ᱨᱮ, ᱟᱫᱚ ᱟᱵᱚ ᱢᱟ ᱡᱟᱹᱥᱛᱤ ᱥᱟᱱᱛᱟᱲᱤ ᱵᱚ ᱯᱨᱮᱯᱷᱟᱨᱟ᱾ ᱛᱚ ᱥᱟᱱᱛᱟᱲᱤ ᱢᱟ ᱱᱩᱭ ᱜᱮ ᱱᱟᱦᱟᱜ ᱤᱧ ᱪᱤᱱᱦᱟᱹᱣ ᱠᱟᱫᱮ ᱛᱮ ᱱᱤᱛᱚᱜ ᱢᱟ ᱱᱟᱦᱟᱜ ᱱᱩᱭ ᱜᱮ ᱤᱧᱟᱹᱜ ᱞᱤᱥᱴ ᱨᱮᱫᱚ ᱱᱟᱦᱟᱜ ᱱᱚᱢᱵᱚᱨ 1 ᱢᱮᱱᱟᱭᱟ᱾ ᱠᱤᱱᱛᱩ ᱵᱟᱴ ᱚᱱᱟ ᱠᱷᱚᱱ ᱵᱟᱫ ᱛᱮ ᱟᱵᱚ ᱡᱟᱦᱟᱸ ᱛᱤᱱᱟᱹᱜ ᱵᱞᱚᱜᱟᱨ ᱠᱚ ᱢᱮᱱᱟᱜ ᱠᱚᱣᱟ, ᱛᱮᱦᱮᱧ ᱡᱟᱦᱟᱸ ᱱᱚᱰᱮ ᱦᱩᱭᱩᱜ ᱠᱟᱱᱟ ᱡᱟᱦᱟᱸ ᱯᱷᱟᱝᱥᱚᱱ, ᱱᱚᱰᱮ ᱫᱚ ᱟᱨᱴᱤᱥᱴ ᱠᱚᱣᱟᱜ ᱫᱚ ᱵᱟᱝᱟ, ᱞᱟᱹᱭ ᱞᱮᱠᱷᱟᱱ ᱫᱚ ᱮᱠᱪᱩᱭᱮᱞᱤ ᱵᱞᱚᱜᱟᱨ ᱠᱚᱣᱟᱜ ᱜᱮ ᱱᱟᱦᱟᱜ ᱢᱤᱫᱴᱤᱡ ᱮᱠᱫᱚᱢ ᱡᱟᱦᱟᱸ ᱢᱟᱱᱮ ᱡᱟᱦᱟᱸ ᱛᱤᱱᱟᱹᱜ ᱵᱞᱚᱜᱟᱨᱥ ᱠᱚ ᱢᱮᱱᱟᱜ ᱠᱚᱣᱟ, ᱩᱱᱠᱩ ᱟᱠᱚ ᱛᱮᱦᱮᱧ ᱵᱷᱚᱨᱥᱟ ᱠᱚ ᱧᱟᱢᱟ ᱡᱮ ᱵᱟᱝᱟ, ᱟᱞᱮ ᱦᱚᱸ ᱜᱟᱯᱟ ᱟᱜᱟᱢᱤ ᱚᱫᱽᱫᱷᱟᱭ ᱨᱮ, ᱢᱟᱱᱮ ᱦᱤᱡᱩᱜ ᱠᱟᱱ ᱫᱤᱱ ᱨᱮ ᱟᱞᱮ ᱦᱚᱸ ᱢᱤᱫᱴᱤᱡ ᱱᱩᱭ ᱞᱚᱵᱚ ᱦᱟᱸᱥᱫᱟ ᱞᱮᱠᱟ ᱵᱚ ᱤᱭᱟᱹ ᱫᱟᱲᱮᱭᱟᱜᱼᱟ᱾ ᱟᱨ ᱱᱩᱭ ᱡᱟᱦᱟᱸ ᱢᱤᱫᱴᱤᱡ ᱚᱱᱟ ᱟᱡ ᱢᱤᱫᱴᱤᱡ ᱮ ᱫᱚᱦᱚᱭᱮᱫᱼᱟ ᱛᱟᱵᱚ, ᱪᱤᱱᱦᱟᱹᱣ ᱫᱚᱦᱚᱭᱮᱫ ᱛᱟᱭᱟ ᱡᱮ ᱢᱟᱱᱮ ᱱᱩᱭ ᱥᱟᱦᱟᱥ ᱮ ᱮᱢᱟ ᱠᱚ ᱠᱟᱱᱟ᱾ ᱛᱚ ᱚᱱᱮ ᱚᱱᱟᱜᱮ ᱯᱨᱮᱨᱚᱱᱟ ᱞᱮᱠᱟ ᱦᱤᱥᱟᱹᱵ ᱛᱮ ᱟᱵᱚ ᱡᱟᱦᱟᱸ ᱛᱤᱱᱟᱹᱜ ᱵᱞᱚᱜᱟᱨᱥ ᱠᱚ ᱢᱮᱱᱟᱜ ᱵᱚᱱᱟ, ᱛᱚ ᱵᱞᱚᱜᱤᱝ ᱤᱫᱤ ᱯᱮ, ᱱᱚᱝᱠᱟ ᱜᱮ ᱟᱯᱮ ᱟᱯᱮᱭᱟᱜ ᱠᱟᱹᱢᱤ ᱪᱷᱩᱴᱟᱹᱜ ᱯᱮ, ᱱᱤᱦᱟᱹᱛᱤ ᱢᱤᱫ ᱫᱤᱱ ᱱᱟ ᱢᱤᱫ ᱫᱤᱱ ᱟᱯᱮ ᱦᱚᱸ ᱥᱟᱠᱥᱮᱥ ᱯᱮ ᱧᱟᱢᱟ᱾ ᱟᱨ ᱦᱳᱭ, ᱢᱮᱦᱱᱚᱛ ᱠᱟ ᱯᱷᱚᱞ ᱦᱤᱱᱫᱤ ᱛᱮ, ᱵᱟᱠᱷᱟᱱ ᱩᱲᱤᱭᱟ ᱨᱮᱦᱚᱸ ᱡᱟᱦᱟᱸ ᱛᱤᱱᱟᱹᱜ ᱵᱟᱢ ᱠᱚᱥᱴᱚᱭᱟ ᱯᱷᱚᱲᱚ ᱵᱟᱢ ᱧᱟᱢᱟ᱾ ᱛᱚ ᱟᱵᱚ ᱦᱚᱸ ᱥᱟᱱᱛᱟᱲ ᱛᱮ ᱚᱱᱠᱟ ᱠᱟᱹᱴᱤᱡ ᱱᱟᱥᱮᱱᱟᱜ ᱵᱚ ᱠᱚᱥᱴᱚᱭ ᱢᱟ, ᱱᱤᱦᱟᱹᱛᱤ ᱚᱱᱟ ᱨᱮᱭᱟᱜ ᱵᱮᱥ ᱤᱭᱟᱹ ᱨᱮᱡᱟᱞᱴ ᱵᱚ ᱧᱟᱢᱟ ᱱᱟᱦᱟᱜ᱾ ᱛᱚ ᱪᱷᱩᱴᱟᱹᱣ ᱠᱚᱜ ᱢᱟᱵᱚ ᱡᱚᱛᱚ ᱦᱚᱲ ᱜᱮ᱾ ᱴᱷᱤᱠ ᱜᱮᱭᱟ, ᱱᱚᱜᱼᱚ ᱱᱚᱝᱠᱟ ᱱᱟᱜ ᱞᱟᱹᱭ ᱵᱟᱲᱟ ᱠᱟᱱᱟ ᱠᱚ ᱥᱚᱛᱭᱚᱢ ᱫᱟᱫᱟ ᱛᱟᱹᱠᱤᱱ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱫᱟᱫᱟ ᱡᱚᱦᱟᱨ ᱜᱮ᱾ ᱪᱚᱞᱚ, ᱟᱹᱰᱤ ᱟᱹᱰᱤ ᱥᱟᱨᱦᱟᱣ, ᱡᱚᱦᱟᱨ᱾ ᱴᱷᱤᱠ ᱜᱮᱭᱟ ᱱᱟᱦᱟᱜ ᱛᱟᱵᱚᱱ, ᱚᱱᱠᱟ ᱜᱮ ᱱᱚᱛᱮ ᱨᱮ ᱢᱮᱱᱟᱭᱟ ᱡᱟᱦᱟᱸᱭ ᱥᱮ ᱟᱵᱚ ᱟᱹᱫᱤᱵᱟᱹᱥᱤ ᱦᱚᱲ ᱠᱟᱱ ᱜᱮᱭᱟᱭ, ᱴᱨᱟᱭᱤᱵᱽ ᱵᱞᱚᱜᱟᱨ ᱨᱟᱱᱤ᱾ ᱱᱩᱠᱤᱱᱟᱜ ᱵᱷᱤᱰᱤᱭᱳ ᱦᱚᱸ ᱱᱟᱜ ᱯᱮ ᱧᱮᱞ ᱵᱟᱲᱟ ᱟᱠᱟᱫ ᱜᱮᱭᱟ ᱯᱟᱞᱮᱱᱚᱜ᱾ ᱛᱚ ᱟᱹᱰᱤ ᱱᱟᱯᱟᱭ ᱜᱮ ᱱᱟᱜ ᱠᱤᱱ ᱠᱚᱨᱟᱣᱟ᱾ ᱡᱟᱦᱟᱸ ᱛᱤᱱᱟᱹᱜ ᱜᱮ ᱱᱟᱜ ᱟᱵᱚ ᱴᱚᱞᱟ ᱠᱚᱨᱮ, ᱟᱹᱛᱩ ᱥᱩᱯᱩᱨ ᱠᱚᱨᱮ ᱡᱟᱦᱟᱸ ᱛᱤᱱᱟᱹᱜ ᱜᱮ ᱦᱩᱭᱩᱜᱼᱟ, ᱚᱱᱟ ᱵᱟᱨᱮ ᱠᱚᱛᱮ ᱦᱚᱸ ᱟᱹᱰᱤ ᱱᱟᱯᱟᱭ ᱜᱮ ᱱᱟᱜ ᱠᱤᱱ ᱞᱟᱹᱭ ᱵᱟᱲᱟᱭᱟ᱾ ᱟᱨ ᱟᱹᱠᱤᱱ ᱫᱚ ᱱᱟᱜ ᱵᱞᱚᱜᱟᱨ ᱠᱟᱱᱟ ᱠᱤᱱ᱾ ᱛᱚ ᱴᱷᱤᱠ ᱜᱮᱭᱟ, ᱱᱩᱠᱤᱱ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ ᱢᱤᱫ ᱵᱟᱨ ᱯᱮ ᱯᱚᱫ᱾ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱧᱩᱛᱩᱢ ᱫᱚ ᱛᱟᱵᱤᱱ? ᱨᱟᱱᱤ ᱥᱤᱝ᱾ ᱨᱟᱱᱤ ᱥᱤᱝ᱾ ᱦᱮᱸ᱾ ᱚᱲᱟᱜ ᱫᱚ ᱚᱠᱟᱨᱮ? ᱠᱮᱣᱚᱱᱡᱷᱚᱨ, ᱟᱱᱚᱱᱫᱚᱯᱩᱨ ᱵᱞᱚᱠ᱾ ᱟᱱᱚᱱᱫᱚᱯᱩᱨ᱾ ᱟᱪᱪᱷᱟ, ᱱᱚᱰᱮ ᱡᱟᱦᱟᱸ ᱱᱚᱣᱟ ᱛᱟᱦᱮᱸ ᱞᱮᱱᱟ, ᱱᱚᱰᱮ ᱡᱟᱦᱟᱸ ᱱᱩᱭ ᱞᱚᱵᱚ ᱫᱟᱫᱟ ᱛᱟᱹᱠᱤᱱ ᱱᱚᱣᱟ 1 ᱢᱤᱞᱤᱭᱚᱱ ᱥᱟᱵᱥᱠᱨᱟᱭᱵᱟᱨ ᱩᱯᱚᱞᱚᱠᱠᱷᱮ ᱱᱟᱜ, ᱢᱟᱱᱮ ᱚᱱᱟ ᱥᱮᱞᱤᱵᱨᱮᱥᱚᱱ ᱱᱟᱜ ᱠᱤᱱ ᱢᱟᱱᱟᱣ ᱥᱟᱹᱛ ᱮᱜᱼᱟ, ᱛᱚ ᱱᱚᱰᱮ ᱟᱹᱵᱤᱱᱟᱜ ᱱᱮᱣᱛᱟ ᱵᱟᱨᱛᱮ ᱟᱠᱟᱫ ᱵᱤᱱᱟ, ᱛᱚ ᱪᱮᱫ ᱞᱮᱠᱟ ᱚᱱᱠᱟ ᱨᱟᱹᱥᱠᱟᱹ ᱠᱚᱵᱤᱱ ᱵᱩᱡᱷᱟᱹᱣ ᱠᱮᱜᱼᱟ ᱪᱮ ᱵᱟᱝ ᱜᱮ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ? ᱦᱳᱭ᱾ ᱟᱪᱪᱷᱟ, ᱟᱨ ᱪᱮᱫ ᱵᱤᱱ ᱢᱮᱛᱟ ᱠᱚᱣᱟ ᱡᱟᱦᱟᱸ ᱛᱤᱱᱟᱹᱜ ᱜᱮ ᱟᱡ ᱨᱤᱱ ᱢᱮᱱᱟᱜ ᱠᱚᱣᱟ, ᱯᱷᱚᱞᱳᱣᱟᱨ ᱠᱚ, ᱯᱷᱮᱱᱥ ᱠᱚ, ᱟᱨ ᱵᱟᱝ ᱥᱟᱵᱥᱠᱨᱟᱭᱵᱟᱨ ᱠᱚ, ᱚᱱᱟ ᱥᱟᱶᱛᱮ ᱟᱹᱵᱤᱱ ᱨᱮ ᱡᱟᱦᱟᱸ ᱛᱤᱱᱟᱹᱜ ᱜᱮ ᱢᱮᱱᱟᱜ ᱠᱚ ᱥᱟᱵᱥᱠᱨᱟᱭᱵᱟᱨ ᱠᱚ, ᱩᱱᱠᱩ ᱵᱟᱨᱮᱛᱮ ᱪᱮᱫ ᱵᱤᱱ ᱢᱮᱱ ᱧᱚᱜᱟ? ଏମିତି ହିଁ ସପୋର୍ଟ ରହୁ, ଆଉ ସପୋର୍ଟ ନହେଲେ କିଛି ହବନି। ଆମେ ପରସ୍ପରକୁ ସପୋର୍ଟ କରିବା। କରିବା ନିହାତି। ହଁ, ସପୋର୍ଟ ନିହାତି ହିଁ ଦରକାର। ଆମେ ପରସ୍ପରକୁ ସପୋର୍ଟ କଲେ ଆମେ ଆଗକୁ ଯାଇପାରିବା। Thank you. ᱴᱷᱤᱠ ᱜᱮᱭᱟ, ᱛᱟᱵᱚᱱ ᱱᱚᱜᱼᱚ ᱱᱚᱝᱠᱟᱱᱟᱜ ᱠᱤᱪᱷᱤ ᱟᱵᱚ ᱡᱟᱦᱟᱸ ᱱᱚᱣᱟ ᱨᱚᱲ ᱱᱟᱜ ᱱᱟᱥᱮᱱᱟᱜ ᱠᱤᱱ ᱩᱱᱟᱹᱜ ᱱᱟᱦᱟᱜ ᱵᱟᱹᱠᱤᱱ ᱜᱟᱱ ᱴᱷᱤᱠᱟ᱾ ᱛᱚ ᱴᱷᱤᱠ ᱜᱮᱭᱟ, ᱪᱮᱫ ᱦᱚᱸ ᱵᱟᱝ ᱠᱟᱱᱟ, ᱱᱩᱠᱤᱱ ᱫᱚ ᱱᱟᱦᱟᱜ ᱵᱷᱩᱢᱤᱡᱽ ᱠᱟᱱᱟ᱾ ᱵᱷᱩᱢᱤᱡᱽ ᱠᱟᱱᱟ ᱱᱟᱦᱟᱜ ᱠᱤᱱ ᱱᱩᱠᱤᱱ ᱫᱚ᱾ ᱛᱚ ᱴᱷᱤᱠ ᱜᱮᱭᱟ, ᱱᱩᱠᱤᱱ ᱱᱟᱦᱟᱜ ᱟᱵᱚᱨᱮᱱ ᱦᱚᱲ ᱠᱟᱱ ᱜᱮᱭᱟ ᱠᱤᱱ᱾ ᱛᱚ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱵᱤᱴᱤ, ᱡᱚᱦᱟᱨ ᱜᱮ᱾ ᱡᱚᱦᱟᱨ ᱜᱮ᱾ ବୋବାଲିଆ କରତାଳି ଏବଂ ହୁଳୁହୁଳି ବି ହେଇଯାଅ ଭାଇମାନେ। ଏଟାକୁ ରିଭିଲ୍ କରିବେ, ଯୋଉ ଭଳି ଭାବରେ ଆମେ ଦେଖୁଛୁ, ଅନଭେଲ୍ କରିବେ ଆକ୍ଚୁଆଲି। ଗୀତ କଣ ଚିଲେଇକି ଛତା କରିଦେବେ ପିଲାମାନେ। ରେଡି ହବ ତ? କୋଉଠୁ ଟାଣିବୁ ଦେଖ। 3, 2, 1 काउंट देंगे। ଆମେ 5ରୁ କାଉଣ୍ଟ କରିବା ଏକା ସହିତ। 5, 4, 3, 2, 1, ସେମିତି କାଉଣ୍ଟ କରିବା, ଠିକ ଅଛି? ହଁ, ସେପଟୁ କଥା ହେଇଯା, କୋଉ ସାଇଡରୁ ଟାଣିବୁ ଲୋକ। ଠିକ ଅଛି ତ? ଚଲ, ଚଲ। 5ରୁ ଷ୍ଟାର୍ଟ କରୁଛେ, ମୋ ସହିତ କାଉଣ୍ଟ କରିବ। 5, 4, 3, 2, 1। କେକ୍ ଟା ଆଣିବ, ଯୋଉଟା ଫାଟିବା କଥା ଫାଟିଲା, କୋଉଟା ଫାଟିଲାନି ବୁଝି ହେଲାନି। ᱴᱷᱤᱠ ᱜᱮᱭᱟ, ᱱᱟᱦᱟᱜ ᱛᱟᱵᱚᱱ ᱚᱱᱠᱟ ᱜᱮ ᱴᱷᱤᱠᱟᱹ ᱠᱟᱫ ᱠᱤᱱ ᱜᱮᱭᱟ ᱱᱟᱦᱟᱜ ᱯᱮ ᱯᱚᱨᱟᱭᱱᱤ ᱫᱟᱹᱭ ᱛᱟᱹᱠᱤᱱ ᱱᱟᱦᱟᱜ ᱱᱚᱛᱮ ᱨᱮ ᱱᱟᱦᱟᱜ ᱢᱮᱱᱟᱜ ᱠᱤᱱᱟ᱾ ᱛᱚ ᱴᱷᱤᱠ ᱜᱮᱭᱟ, ᱱᱩᱠᱤᱱ ᱥᱟᱶ ᱜᱮ ᱱᱟᱦᱟᱜ ᱵᱚ ᱜᱟᱯᱟᱞᱢᱟᱨᱟᱣ ᱧᱚᱜᱚᱜᱼᱟ᱾ ᱱᱚᱰᱮ ᱱᱟᱦᱟᱜ ᱠᱤᱱ ᱦᱮᱡ ᱥᱮᱴᱮᱨ ᱟᱠᱟᱱᱟ ᱞᱚᱵᱚ ᱫᱟᱫᱟ ᱛᱟᱹᱠᱤᱱᱟᱜ ᱱᱚᱣᱟ 1 ᱢᱤᱞᱤᱭᱚᱱ ᱥᱟᱵᱥᱠᱨᱟᱭᱵᱟᱨ ᱡᱟᱦᱟᱸ ᱱᱚᱣᱟ ᱥᱮᱞᱤᱵᱨᱮᱥᱚᱱ ᱢᱟᱱᱟᱣ᱾ ᱛᱚ ᱴᱷᱤᱠ ᱜᱮᱭᱟ, ᱱᱩᱠᱤᱱ ᱥᱟᱶ ᱜᱮ ᱱᱟᱦᱟᱜ ᱵᱚ ᱜᱟᱯᱟᱞᱢᱟᱨᱟᱣ ᱧᱚᱜᱚᱜᱼᱟ᱾ ᱛᱚ ᱯᱩᱭᱞᱩ ᱫᱚ ᱫᱟᱹᱭ ᱡᱚᱦᱟᱨ ᱜᱮ᱾ ᱡᱚᱦᱟᱨ᱾ ᱟᱨ ᱱᱚᱰᱮ ᱱᱟᱦᱟᱜ ᱱᱚᱜᱼᱚᱭ ᱱᱚᱝᱠᱟ ᱱᱟᱦᱟᱜ ᱟᱹᱵᱤᱱ ᱦᱚᱸ ᱱᱟᱦᱟᱜ ᱵᱤᱱ ᱥᱚᱦᱚᱨ ᱥᱮᱴᱮᱨ ᱟᱠᱟᱱᱟ ᱱᱚᱣᱟ ᱡᱟᱦᱟᱸ ᱱᱚᱰᱮ ᱞᱚᱵᱚ ᱫᱟᱫᱟ ᱛᱟᱹᱠᱤᱱ ᱱᱚᱰᱮ ᱱᱟᱦᱟᱜ ᱱᱚᱣᱟ 1 ᱢᱤᱞᱤᱭᱚᱱ ᱥᱟᱵᱥᱠᱨᱟᱭᱵᱟᱨ ᱱᱟᱦᱟᱜ ᱥᱮᱞᱤᱵᱨᱮᱥᱚᱱ ᱱᱟᱦᱟᱜ ᱠᱤᱱ ᱯᱟᱞᱚᱱ ᱠᱮᱜᱼᱟ᱾ ᱛᱚ ᱚᱠᱟ ᱞᱮᱠᱟ ᱢᱟᱱᱮ ᱨᱟᱹᱥᱠᱟᱹ ᱠᱚᱵᱤᱱ ᱵᱩᱡᱷᱟᱹᱣᱮᱫᱼᱟ ᱪᱮ ᱵᱟᱝ ᱜᱮ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱟᱨ ᱟᱹᱰᱤ ᱠᱩᱥᱤ, ᱟᱹᱰᱤ ᱢᱚᱡᱽ, ᱟᱹᱰᱤ ᱨᱟᱹᱥᱠᱟᱹ, ᱪᱮᱫᱟᱜ ᱥᱮ ᱟᱵᱚ ᱡᱷᱚᱛᱚ ᱦᱚᱲ ᱛᱮ ᱛᱮᱦᱮᱧ 1 ᱢᱤᱞᱤᱭᱚᱱ ᱥᱟᱵᱥᱠᱨᱟᱭᱵᱟᱨ ᱯᱩᱨᱚᱱ ᱟᱠᱟᱫ ᱛᱟᱹᱠᱤᱱᱟ ᱟᱨ ᱟᱹᱠᱤᱱᱟᱜ ᱯᱚᱨᱤᱥᱨᱚᱢ ᱵᱚᱞᱛᱮ ᱩᱱᱟᱹᱜ ᱢᱟᱨᱟᱝ ᱤᱭᱟᱹ ᱠᱤᱱ ᱟᱪᱤᱵᱷᱢᱮᱱᱴ ᱟᱠᱟᱫ, ᱛᱚ ᱚᱱᱟ ᱠᱷᱟᱹᱛᱤᱨ ᱟᱹᱞᱤᱧ ᱟᱹᱰᱤ ᱠᱩᱥᱤ ᱟᱨ ᱡᱟᱦᱳᱠ ᱯᱨᱟᱩᱰ ᱯᱷᱤᱞᱚᱜ ᱠᱟᱱᱟ ᱟᱵᱚ ᱥᱟᱱᱛᱟᱲ ᱟᱹᱫᱤᱵᱟᱹᱥᱤ, ᱦᱮᱸ, ᱦᱩᱭ ᱠᱟᱛᱮ ᱩᱱᱟᱹᱝ ᱢᱤᱫᱴᱟᱝ ᱢᱟᱨᱟᱝ ᱟᱪᱤᱵᱷᱢᱮᱱᱴ ᱧᱟᱢ ᱟᱠᱟᱱᱟ᱾ ᱚᱱᱟ ᱠᱷᱟᱹᱛᱤᱨ ᱛᱮ ᱤᱧ ᱢᱟᱱᱮ ᱥᱟᱹᱦᱤ ᱫᱤᱞ ᱥᱮ ᱢᱚᱭᱩᱨᱵᱷᱚᱸᱡᱽ ᱠᱷᱚᱱᱟᱜ ᱮᱠᱫᱚᱢ ᱟᱹᱰᱤ ᱠᱩᱥᱤ, ᱟᱹᱰᱤ ᱵᱷᱟᱹᱜᱤ᱾ ᱪᱮ ᱦᱳᱭ, ᱢᱟᱱᱮ ᱟᱹᱵᱤᱱ ᱢᱟ ᱱᱟᱦᱟᱜ ᱵᱤᱱ ᱢᱟᱱᱮ ᱥᱮᱨᱮᱧ ᱟᱹᱵᱤᱱ, ᱛᱚ ᱱᱚᱣᱟ ᱟᱯᱠᱚᱢᱤᱝ ᱚᱱᱠᱟ ᱟᱯᱠᱚᱢᱤᱝ ᱵᱷᱤᱰᱤᱭᱳ ᱛᱚ ᱚᱱᱠᱟ? ᱢᱮᱱᱟᱜᱼᱟ ᱥᱮ ᱵᱟᱝ? ᱢᱮᱱᱟᱜ ᱜᱮᱭᱟ ᱟᱯᱠᱟᱢᱤᱝ ᱵᱷᱤᱰᱤᱭᱳ᱾ ᱛᱚ ᱤᱭᱩᱴᱩᱵᱽ ᱨᱮ ᱟᱹᱵᱤᱱ ᱢᱟᱱᱮ ᱤᱧᱟᱹᱜ ᱧᱩᱛᱩᱢ ᱞᱮᱠᱷᱟᱱ, ᱢᱟᱱᱮ ᱤᱭᱟᱹ ᱞᱮᱠᱷᱟᱱ, ᱥᱟᱨᱪ ᱞᱮᱠᱷᱟᱱ ᱱᱤᱦᱟᱹᱛᱤ ᱞᱮᱴᱮᱥᱴ ᱵᱷᱤᱰᱤᱭᱳ ᱠᱚ ᱦᱤᱡᱩᱜ ᱠᱟᱱ ᱜᱮᱭᱟ᱾ ᱟᱨ ᱱᱤᱦᱟᱹᱛᱤ ᱯᱮ ᱧᱟᱢ ᱫᱟᱲᱮᱭᱟᱜᱼᱟ ᱟᱯᱮ ᱠᱚᱣᱟᱜ ᱫᱟᱭᱟ ᱫᱩᱞᱟᱹᱲ ᱜᱚᱲᱚ ᱥᱟᱯᱳᱨᱴ ᱛᱮᱜᱮ᱾ ᱛᱚ ᱴᱷᱤᱠ ᱜᱮᱭᱟ ᱫᱟᱹᱭ, ᱱᱚᱜᱼᱚᱭ ᱱᱚᱝᱠᱟ ᱱᱟᱜ ᱢᱤᱫ ᱵᱟᱨ ᱯᱮ ᱯᱚᱫ ᱱᱟᱜ ᱵᱤᱱ ᱞᱟᱹᱭ ᱵᱟᱲᱟ ᱠᱮᱜᱼᱟ, ᱱᱚᱜᱼᱚᱭ ᱱᱚᱝᱠᱟ ᱟᱹᱵᱤᱱ ᱱᱚᱰᱮ ᱱᱟᱜ ᱵᱤᱱ ᱦᱮᱡ ᱥᱮᱴᱮᱨ ᱟᱠᱟᱱᱟ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱢᱩᱪᱟᱹᱫ ᱨᱮᱫᱚ ᱫᱟᱹᱭ ᱡᱚᱦᱟᱨ ᱜᱮ᱾ ᱡᱚᱦᱟᱨ, ᱡᱚᱦᱟᱨ᱾ ᱛᱚ ᱴᱷᱤᱠ ᱜᱮᱭᱟ ᱛᱟᱵᱚᱱ, ᱚᱱᱠᱟ ᱜᱮ ᱱᱟᱦᱟᱜ ᱱᱚᱰᱮ ᱢᱮᱱᱟᱜ ᱠᱤᱱᱟ ᱱᱩᱠᱤᱱ ᱫᱟᱫᱟ ᱛᱟᱹᱠᱤᱱ, ᱟᱹᱰᱤ ᱩᱥᱩᱞ ᱱᱟᱦᱟᱜ, ᱟᱹᱞᱤᱧ ᱠᱷᱚᱱ ᱦᱚᱸ ᱛᱟᱵᱚᱱ ᱢᱤᱫ ᱢᱚᱠᱟ ᱜᱟᱱ ᱯᱟᱞᱮ ᱩᱥᱩᱞ, ᱦᱮᱸ ᱪᱮ? ᱱᱩᱠᱤᱱ ᱫᱚ ᱱᱟᱦᱟᱜ ᱟᱹᱰᱤ ᱡᱤᱞᱤᱧ ᱠᱷᱚᱱᱟᱜ ᱠᱤᱱ ᱦᱮᱡ ᱟᱠᱟᱱᱟ᱾ ᱛᱚ ᱴᱷᱤᱠ ᱜᱮᱭᱟ, ᱟᱹᱠᱤᱱᱟᱜ ᱢᱚᱪᱟ ᱛᱮᱜᱮ ᱱᱟᱦᱟᱜ ᱵᱚ ᱟᱸᱡᱚᱢᱟ ᱚᱠᱟ ᱠᱷᱚᱱ ᱠᱤᱱ ᱦᱮᱡ ᱟᱠᱟᱱᱟ ᱟᱨ ᱪᱮᱫ ᱞᱮᱠᱟ ᱱᱚᱰᱮ ᱦᱮᱡ ᱠᱟᱛᱮ ᱱᱟᱦᱟᱜ ᱨᱟᱹᱥᱠᱟᱹ ᱠᱚ ᱱᱟᱦᱟᱜ ᱠᱤᱱ ᱵᱩᱡᱷᱟᱹᱣᱮᱫᱼᱟ᱾ ᱛᱚ ᱯᱩᱭᱞᱩ ᱫᱚ ᱡᱚᱦᱟᱨ ᱜᱮ᱾ ᱡᱚᱦᱟᱨ, ᱡᱚᱦᱟᱨ᱾ ᱟᱨ ᱢᱟ ᱟᱯᱮ ᱦᱚᱸ ᱥᱟᱱᱟᱢ ᱠᱚ ᱡᱚᱦᱟᱨ ᱤᱧ ᱯᱟᱦᱴᱟ ᱥᱮᱫ ᱠᱷᱚᱱ᱾ ᱟᱪᱪᱷᱟ, ᱚᱲᱟᱜ ᱫᱚ ᱱᱟᱦᱟᱜ ᱚᱠᱟᱨᱮ? ᱤᱧᱟᱹᱜ ᱚᱲᱟᱜ ᱫᱚ ᱦᱩᱭᱩᱜ ᱠᱟᱱᱟ ᱵᱟᱦᱨᱟᱜᱚᱲᱟ, ᱟᱨ ᱟᱹᱛᱩ ᱫᱚ ᱫᱚᱨᱠᱩᱞᱤ, ᱟᱨ ᱵᱟᱡᱟᱨ ᱛᱟᱞᱮ ᱫᱚ ᱵᱟᱦᱨᱟᱜᱚᱲᱟ᱾ ᱟᱪᱪᱷᱟ᱾ ᱡᱟᱦᱟᱸ ᱫᱚ ᱱᱚᱰᱮ ᱟᱵᱚ ᱳᱰᱤᱥᱟ ᱡᱷᱟᱲᱠᱷᱚᱸᱰ, ᱟᱞᱮ ᱫᱚ ᱡᱟᱯᱟᱜ ᱜᱮᱭᱟ ᱵᱚᱱ ᱟᱵᱚ ᱫᱚ᱾ ᱡᱟᱯᱟᱜ, ᱢᱟᱱᱮ ᱵᱚᱰᱚᱨ ᱨᱮᱜᱮ᱾ ᱵᱚᱰᱚᱨ ᱨᱮᱜᱮ, ᱡᱟᱯᱟᱜ ᱨᱮᱜᱮ ᱢᱮᱱᱟᱜ ᱵᱚᱱᱟ᱾ ᱛᱚ ᱦᱳᱭ, ᱚᱸᱰᱮ ᱚᱲᱟᱜ ᱫᱚ ᱚᱸᱰᱮ ᱛᱟᱵᱚᱱ᱾ ᱟᱪᱪᱷᱟ, ᱛᱚ ᱱᱚᱰᱮ ᱱᱟᱜ ᱦᱮᱡ ᱦᱩᱭ ᱟᱠᱟᱱ ᱫᱚ ᱚᱠᱟ ᱞᱮᱠᱟ, ᱢᱟᱱᱮ ᱨᱟᱹᱥᱠᱟᱹ ᱛᱮ ᱥᱮ ᱢᱟᱱᱮ ᱱᱚᱝᱠᱟ, ᱢᱟᱱᱮ ᱪᱮᱫ ᱚᱱᱠᱟ, ᱢᱟᱱᱮ ᱵᱷᱤᱰᱤᱭᱳ ᱠᱚ ᱵᱮᱱᱟᱣ ᱵᱟᱠᱷᱨᱟ ᱪᱮ ᱚᱠᱟ ᱠᱟᱨᱚᱱ ᱛᱮ ᱱᱟᱜ ᱦᱮᱡ ᱦᱳᱭ, ᱵᱷᱤᱰᱤᱭᱳ ᱵᱮᱱᱟᱣ ᱵᱟᱠᱷᱨᱟ ᱦᱚᱸ, ᱟᱨ ᱥᱟᱶᱛᱮ ᱡᱟᱦᱟᱸᱭ ᱱᱚᱰᱮᱱᱤᱡ ᱤᱵᱷᱮᱱᱴ ᱢᱮᱱᱮᱡᱟᱨ ᱢᱮᱱᱟᱭᱟ, ᱢᱮᱱᱮᱡᱢᱮᱱᱴ ᱡᱟᱦᱟᱸᱭ ᱠᱚᱨᱟᱣᱮᱫᱼᱟ ᱚᱨᱡᱩᱱ ᱫᱟ, ᱦᱳᱭ, ᱦᱳᱭ᱾ ᱩᱱᱤ ᱞᱟᱹᱭ ᱟᱹᱫᱤᱧ ᱛᱟᱦᱮᱸᱫ, "ᱦᱤᱡᱩᱜ ᱢᱮ ᱛᱟᱵᱚᱱ᱾" ᱴᱷᱤᱠ ᱜᱮᱭᱟ, ᱦᱤᱡᱩᱜ ᱟᱹᱧ ᱦᱟᱸᱜ᱾ ᱟᱫᱚ ᱚᱱᱠᱟ ᱥᱮᱴᱮᱨ ᱦᱩᱭ ᱟᱠᱟᱱᱟ ᱥᱚᱫᱚᱨ ᱱᱚᱛᱮ᱾ ᱟᱪᱪᱷᱟ, ᱛᱚ ᱚᱠᱟ ᱞᱮᱠᱟ ᱚᱱᱠᱟ ᱨᱟᱹᱥᱠᱟᱹ ᱠᱚᱵᱤᱱ ᱵᱩᱡᱷᱟᱹᱣᱮᱫᱼᱟ ᱪᱮ ᱵᱟᱝ? ᱟᱹᱰᱤ ᱨᱟᱹᱥᱠᱟᱹ, ᱟᱹᱰᱤ ᱨᱟᱹᱥᱠᱟᱹ ᱜᱮ᱾ ᱩᱱᱟᱹᱜ ᱦᱚᱲ ᱧᱮᱞ ᱠᱟᱛᱮᱫ ᱟᱨ ᱡᱟᱦᱟᱸ ᱤᱭᱩᱴᱩᱵᱽ ᱨᱮᱭᱟᱜ ᱯᱟᱣᱟᱨ ᱟᱵᱚ ᱵᱚᱱ ᱧᱮᱞ ᱫᱟᱲᱮᱭᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱞᱚᱵᱚᱫᱟ ᱚᱱᱟ ᱨᱤᱱᱤᱡ ᱩᱫᱟᱦᱚᱨᱚᱱ ᱠᱟᱱᱟ, ᱡᱤᱜᱽᱛᱟ ᱡᱟᱜᱽᱛᱟ ᱩᱫᱟᱦᱚᱨᱚᱱ᱾ ᱟᱵᱚ ᱥᱟᱱᱛᱟᱲ ᱥᱟᱶᱛᱟ ᱨᱤᱱᱤᱡ ᱡᱟᱦᱟᱸᱭ ᱞᱟᱹᱭ ᱞᱮᱠᱷᱟᱱ ᱴᱚᱯ ᱢᱳᱥᱴ ᱥᱟᱵᱥᱠᱨᱟᱭᱵᱟᱨ ᱣᱟᱞᱟ ᱤᱭᱟᱹ ᱠᱟᱱ ᱛᱟᱵᱚᱱᱟᱭ ᱦᱟᱸᱜ ᱟᱵᱚ ᱡᱟᱦᱟᱸᱭ ᱥᱟᱱᱛᱟᱲ ᱥᱟᱶᱛᱟ ᱨᱤᱱᱤᱡ ᱡᱟᱦᱟᱸᱭ ᱦᱟᱸᱜ ᱤᱭᱩᱴᱩᱵᱽ ᱮ ᱵᱮᱱᱟᱣᱮᱫᱼᱟ, ᱤᱭᱩᱴᱩᱵᱟᱨ ᱠᱟᱱᱟᱭ, ᱟᱨ ᱥᱟᱶᱛᱮ ᱡᱟᱦᱟᱸᱭ 5.5 ᱞᱟᱠᱷ ᱥᱮ 6 ᱞᱟᱠᱷ ᱜᱟᱱ ᱞᱟᱜᱽᱵᱷᱟᱜᱽ ᱦᱩᱭ ᱟᱠᱟᱱ ᱛᱟᱭᱟ ᱠᱚ ᱥᱟᱱᱛᱟᱲ ᱤᱭᱟᱹ ᱨᱮ ᱦᱟᱸᱜ, ᱤᱭᱩᱴᱩᱵᱽ ᱪᱮᱱᱮᱞ ᱨᱮ, ᱡᱟᱦᱟᱸ ᱵᱞᱚᱜᱟᱨ ᱞᱚᱵᱚ ᱦᱟᱸᱥᱫᱟ ᱟᱨ ᱢᱩ ᱴᱨᱟᱵᱷᱮᱞ ᱵᱟᱲᱟ ᱡᱟᱦᱟᱸ ᱱᱤᱛᱚᱜ ᱦᱟᱸᱜ ᱦᱩᱭᱩᱜ ᱠᱟᱱᱟ 1 ᱢᱤᱞᱤᱭᱚᱱ ᱥᱟᱵᱥᱠᱨᱟᱭᱵᱟᱨ ᱡᱟᱦᱟᱸ ᱯᱨᱳᱜᱨᱟᱢ, ᱚᱱᱟ ᱵᱚᱱ ᱧᱮᱞ ᱥᱟᱸᱜᱮᱭᱟ ᱱᱚᱜᱼᱚ ᱱᱚᱝᱠᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱫᱟ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱠᱚᱣᱟ ᱯᱷᱮᱱᱥ ᱠᱚ, ᱯᱷᱚᱞᱳᱣᱟᱨ ᱠᱚ, ᱩᱱᱠᱩ ᱪᱮᱫ ᱠᱚᱵᱤᱱ ᱢᱮᱛᱟ ᱠᱚᱣᱟ? ᱡᱟᱦᱟᱸ ᱛᱤᱱᱟᱹᱜ ᱜᱮ ᱟᱯᱮ ᱯᱮ ᱧᱮᱞᱮᱫᱼᱟ ᱱᱚᱣᱟ ᱵᱷᱤᱰᱤᱭᱳ ᱢᱟᱫᱽᱫᱷᱚᱢ ᱛᱮ, ᱟᱨ ᱡᱟᱦᱟᱸ ᱛᱤᱱᱟᱹᱜ ᱯᱮ ᱤᱭᱩᱴᱩᱵᱟᱨ ᱠᱟᱱ ᱛᱟᱵᱚᱱᱟ, ᱢᱟ ᱛᱚᱵᱮ ᱪᱷᱩᱴᱟᱹᱜ ᱢᱟᱵᱚᱱ ᱟᱨ ᱨᱮᱜᱩᱞᱟᱨ ᱵᱚ ᱠᱟᱹᱢᱤ ᱤᱫᱤ ᱢᱟ᱾ ᱠᱟᱹᱢᱤ ᱤᱫᱤ ᱢᱟ ᱟᱨ ᱨᱮᱜᱩᱞᱟᱨ ᱡᱩᱫᱤ ᱡᱟᱦᱟᱱᱟᱜ ᱵᱚ ᱠᱟᱹᱢᱤ ᱤᱫᱤ ᱠᱷᱟᱱ, ᱚᱱᱟ ᱨᱮᱭᱟᱜ ᱥᱟᱠᱥᱮᱥ ᱫᱚ ᱱᱤᱦᱟᱹᱛᱤ ᱟᱜᱟᱢ ᱫᱤᱱ ᱨᱮ ᱦᱩᱭᱩᱜ ᱜᱮᱭᱟ᱾ ᱦᱩᱭᱩᱜ ᱜᱮᱭᱟ᱾ ᱢᱮᱱᱛᱮ ᱚᱱᱟ ᱩᱭᱦᱟᱹᱨ ᱠᱟᱛᱮ ᱵᱚ ᱠᱟᱹᱢᱤ ᱢᱟ᱾ ᱦᱳᱭ, ᱟᱨ ᱥᱟᱯᱳᱨᱴ ᱫᱚ ᱱᱟᱦᱟᱜ ᱟᱵᱚ ᱵᱟᱵᱚ ᱥᱟᱯᱳᱨᱴ ᱞᱮᱱᱠᱷᱟᱱ ᱫᱚ ᱱᱟᱦᱟᱜ ᱢᱟᱲᱟᱝ ᱥᱮᱫ ᱫᱚ ᱱᱟᱦᱟᱜ ᱵᱟᱵᱚ ᱥᱮᱱ ᱫᱟᱲᱮᱭᱟᱜᱼᱟ᱾ ᱡᱟᱦᱟᱸ ᱞᱮᱠᱟ ᱱᱤᱛᱚᱜ ᱱᱟᱦᱟᱜ ᱛᱮᱜᱮ ᱵᱚ ᱞᱟᱦᱟᱜᱼᱟ ᱟᱵᱚ ᱫᱚ ᱦᱟᱸᱜ᱾ ᱦᱳᱭ᱾ ᱡᱟᱦᱟᱸ ᱞᱮᱠᱟ ᱱᱤᱛᱚᱜ ᱞᱚᱵᱚ ᱫᱟᱫᱟ ᱱᱟᱦᱟᱜ ᱟᱵᱚ ᱥᱟᱯᱳᱨᱴ ᱠᱮᱫᱮᱭᱟ, ᱩᱱᱤ ᱡᱟᱦᱟᱸ ᱱᱤᱛᱚᱜ ᱟᱹᱰᱤ ᱢᱟᱲᱟᱝ ᱥᱮᱱᱟᱜ ᱥᱮᱱ ᱤᱫᱤᱭᱮᱱᱟ, ᱚᱱᱠᱟᱜᱮ ᱱᱩᱠᱤᱱ ᱫᱟᱫᱟ ᱛᱟᱹᱠᱤᱱ ᱦᱚᱸ, ᱟᱨ ᱚᱱᱠᱟᱜᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱤᱭᱩᱴᱩᱵᱟᱨ ᱠᱚ, ᱵᱞᱚᱜᱟᱨ ᱠᱚ, ᱡᱚᱛᱚ ᱠᱚᱜᱮ ᱱᱚᱝᱠᱟ ᱜᱮ ᱥᱟᱯᱳᱨᱴ ᱠᱚ ᱠᱷᱟᱱ ᱫᱚ ᱱᱤᱦᱟᱹᱛ ᱟᱵᱚ ᱥᱟᱠᱥᱮᱥᱚᱜ ᱜᱮᱭᱟ ᱵᱚ᱾ ᱪᱮ ᱥᱟᱠᱥᱮᱥᱚᱜ ᱜᱮᱭᱟ ᱵᱚ, ᱚᱠᱟ ᱞᱮᱠᱟ? ᱚᱱᱟ ᱫᱚ, ᱦᱳᱭ, ᱟᱵᱚ ᱪᱮᱛᱟᱱ ᱨᱮᱜᱮ ᱢᱮᱱᱟᱜᱼᱟ᱾ ᱟᱵᱚ ᱪᱮᱛᱟᱱ ᱨᱮᱜᱮ᱾ ᱟᱨ ᱱᱤᱦᱟᱹᱛᱤ ᱡᱩᱫᱤ ᱱᱚᱣᱟ ᱨᱮᱵᱚ ᱠᱟᱹᱢᱤ ᱤᱫᱤ ᱠᱷᱟᱱ ᱵᱚ ᱥᱟᱠᱥᱮᱥᱚᱜ ᱜᱮᱭᱟ᱾ ᱛᱮᱦᱮᱧ ᱵᱟᱝ ᱜᱟᱯᱟ ᱵᱚ ᱥᱟᱠᱥᱮᱥᱚᱜ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱱᱟᱜ ᱞᱟᱹᱭ ᱵᱟᱲᱟ ᱠᱮᱜᱼᱟ ᱱᱩᱠᱤᱱ ᱫᱟᱫᱟ ᱛᱟᱹᱠᱤᱱ, ᱡᱟᱦᱩ ᱦᱮᱡ ᱥᱮᱴᱮᱨ ᱟᱠᱟᱱᱟ ᱠᱤᱱ ᱱᱚᱰᱮ ᱟᱵᱚ ᱱᱚᱣᱟ ᱵᱷᱚᱸᱡᱽ ᱫᱤᱥᱚᱢ ᱳᱰᱤᱥᱟ ᱛᱮ᱾ ᱴᱷᱤᱠ ᱜᱮᱭᱟ ᱫᱟ? ᱴᱷᱤᱠ ᱜᱮᱭᱟ᱾ ᱤᱧ ᱯᱟᱦᱴᱟ ᱥᱮᱫ ᱠᱷᱚᱱ ᱡᱚᱦᱟᱨ ᱜᱮ᱾ ᱳᱠᱮ, ᱳᱠᱮ, ᱡᱚᱦᱟᱨ᱾ ᱴᱷᱤᱠ᱾ ᱫᱟᱫᱟ, ᱠᱚᱝᱜᱨᱟᱪᱩᱞᱮᱥᱚᱱ, 1 million subscriber. Thank you so much ᱫᱟᱫᱟ, ᱟᱹᱰᱤ ᱟᱹᱰᱤ ᱥᱟᱨᱦᱟᱣ ᱟᱨ ᱟᱹᱰᱤ ᱟᱹᱰᱤ ᱫᱩᱞᱟᱹᱲ᱾ ᱪᱮᱫ ᱞᱮᱠᱟ ᱵᱩᱡᱷᱟᱹᱣ ᱠᱮᱜᱼᱟᱢ ᱯᱨᱳᱜᱨᱟᱢ? ᱟᱹᱰᱤ ᱱᱟᱯᱟᱭ ᱜᱮ, ᱱᱚᱜᱼᱚ ᱱᱚᱝᱠᱟ ᱟᱹᱞᱤᱧ ᱟᱹᱰᱤ ᱡᱤᱞᱤᱧ ᱠᱷᱚᱱᱟᱜ ᱦᱮᱡ ᱥᱮᱴᱮᱨ ᱦᱩᱭ ᱠᱟᱱᱟ, ᱛᱤᱨᱤᱝ ᱵᱞᱚᱠ ᱠᱷᱚᱱ ᱱᱟᱜ᱾ ᱟᱹᱰᱤ ᱟᱹᱰᱤ ᱥᱟᱨᱦᱟᱣ ᱫᱟᱫᱟ᱾ ᱟᱹᱵᱤᱱ? ᱴᱷᱤᱠ ᱜᱮᱭᱟ, ᱪᱚᱞᱚ, ᱦᱮᱸ, ᱛᱷᱟᱢᱵᱱᱮᱞ ᱯᱷᱳᱴᱳ᱾ ᱱᱚᱜᱼᱚ ᱱᱚᱝᱠᱟ ᱛᱟᱵᱚᱱ ᱧᱮᱞ ᱠᱮᱜᱼᱟ ᱯᱮ ᱛᱮᱦᱮᱧᱟᱜ ᱵᱷᱤᱰᱤᱭᱳ, ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱦᱩᱭ ᱥᱟᱹᱛ ᱮᱱᱟ᱾ ᱡᱟᱦᱟᱸ ᱟᱵᱚᱭᱤᱡ ᱵᱞᱚᱜᱟᱨ ᱞᱚᱵᱚ ᱦᱟᱸᱥᱫᱟ ᱫᱟᱫᱟ ᱛᱟᱹᱠᱤᱱᱟᱜ 1 ᱢᱤᱞᱤᱭᱚᱱ ᱥᱟᱵᱥᱠᱨᱟᱭᱵᱟᱨ ᱥᱮᱞᱤᱵᱨᱮᱥᱚᱱ ᱦᱟᱸᱜ ᱠᱤᱱ ᱢᱟᱱᱟᱣ ᱥᱟᱹᱛ ᱠᱮᱜᱼᱟ ᱛᱟᱵᱚᱱ ᱱᱚᱰᱮ, ᱡᱟᱦᱟᱸ ᱱᱚᱣᱟ ᱥᱚᱦᱤᱫ ᱥᱢᱨᱩᱛᱤ ᱵᱷᱚᱵᱚᱱ ᱱᱚᱣᱟ ᱵᱟᱨᱤᱯᱚᱫᱟ ᱨᱮ ᱛᱟᱵᱚᱱ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱦᱩᱭ ᱥᱟᱹᱛ ᱮᱱᱟ᱾ ᱟᱨ ᱟᱵᱚᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ ᱥᱟᱱᱛᱟᱲ ᱤᱱᱰᱟᱥᱴᱨᱤ ᱨᱮᱱ ᱦᱤᱨᱳ ᱦᱤᱨᱳᱭᱤᱱ ᱠᱷᱚᱱ ᱤᱫᱤ ᱠᱟᱛᱮ ᱛᱟᱵᱚᱱ, ᱟᱭᱢᱟ ᱞᱮᱠᱟᱱ ᱤᱭᱩᱴᱩᱵᱟᱨ ᱠᱚ, ᱵᱞᱚᱜᱟᱨ ᱠᱚ, ᱥᱟᱱᱟᱢ ᱠᱚᱜᱮ ᱱᱟᱜ ᱠᱚ ᱦᱮᱡ ᱥᱮᱴᱮᱨ ᱞᱮᱱᱟ᱾ ᱟᱨ ᱚᱱᱮ ᱚᱱᱠᱟᱱᱟᱜ ᱠᱤᱪᱷᱩ ᱜᱟᱱ ᱵᱚ ᱠᱩᱞᱤ ᱵᱟᱲᱟ ᱧᱚᱜ ᱠᱮᱫ ᱠᱚᱣᱟ, ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱜ ᱠᱚ ᱵᱩᱡᱷᱟᱹᱣ ᱠᱮᱜᱼᱟ᱾ ᱟᱨ ᱱᱤᱛᱚᱜ ᱱᱟᱜ ᱴᱟᱭᱤᱢ ᱯᱟᱠᱟᱯᱟᱠᱤ 6ᱴᱟ ᱱᱟᱜ ᱦᱩᱭᱩᱜ ᱠᱟᱱᱟ᱾ ᱛᱚ ᱴᱷᱤᱠ ᱜᱮᱭᱟ, ᱟᱵᱚ ᱱᱤᱛᱚᱜ ᱵᱟᱹᱭ ᱵᱟᱹᱭ ᱛᱮ ᱱᱟᱜ ᱵᱚ ᱨᱩᱣᱟᱹᱲᱟ, ᱟᱹᱰᱤ ᱡᱤᱞᱤᱧ ᱜᱮ ᱱᱟᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱯᱮ ᱠᱩᱥᱤᱭᱟᱫᱟ ᱠᱷᱟᱱ ᱫᱚ ᱞᱟᱭᱤᱠ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾